ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱥᱚᱦᱟᱜᱤ ᱦᱮᱢᱵᱽᱨᱚᱢ ᱟᱨ ᱥᱟᱫᱤ ᱦᱮᱢᱵᱽᱨᱚᱢ᱾ ᱠᱷᱚᱵᱚᱨ ᱨᱮ ᱵᱟᱰᱟᱭ ᱟᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱯᱮ ᱢᱟᱦᱟ ᱨᱮᱭᱟᱜ ᱥᱟᱸᱜᱷᱟᱨ ᱨᱮ ᱛᱮᱦᱮᱧ ᱜᱩᱡᱽᱨᱟᱴ ᱛᱮᱭ ᱥᱮᱱᱚᱜ ᱠᱟᱱᱟ᱾ ᱜᱟᱯᱟᱱᱚᱜ ᱥᱳᱢᱱᱟᱛᱷ ᱢᱚᱱᱫᱤᱨ ᱨᱮ ᱟᱨᱚᱛᱤᱭ ᱮᱢᱟ᱾ ᱥᱟᱥᱟᱱ ᱜᱤᱨ ᱨᱮ ᱜᱤᱨ ᱡᱟᱹᱛᱤᱭᱚ ᱩᱫᱽᱫᱟᱱ ᱨᱮᱭᱟᱜ ᱩᱫᱽᱫᱟᱱ ᱨᱮᱱ ᱚᱸᱰᱮᱱ ᱟᱹᱫᱤᱵᱟᱹᱥᱤ ᱜᱟᱛᱟᱠ ᱨᱮᱱ ᱥᱚᱦᱮᱫ ᱠᱚ ᱥᱟᱶ ᱦᱚᱸᱭ ᱧᱟᱯᱟᱢ ᱨᱚᱯᱚᱲᱟ᱾ ᱥᱳᱢᱵᱟᱨ ᱦᱤᱞᱚᱜ ᱫᱣᱟᱨᱠᱟ ᱨᱮ ᱫᱣᱟᱨᱠᱟᱫᱷᱤᱥ ᱢᱚᱱᱫᱤᱨ ᱮ ᱥᱮᱱᱚᱜᱼᱟ᱾ ᱟᱦᱢᱮᱫᱟᱵᱟᱫᱽ ᱨᱮ ᱜᱩᱡᱽᱨᱟᱴ ᱵᱤᱫᱽᱫᱟᱯᱤᱴᱷᱟᱜ 71 ᱥᱮᱨᱢᱟ ᱟᱱᱟᱜ ᱥᱚᱢᱟᱵᱚᱨᱛᱚᱱ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱱᱟ᱾ ᱵᱷᱳᱴᱟᱨ ᱞᱤᱥᱴ ᱨᱮᱭᱟᱜ ᱵᱤᱥᱮᱥ ᱱᱤᱵᱤᱲ ᱥᱚᱝᱥᱳᱫᱷᱚᱱ, SIR ᱨᱮ ᱵᱳᱭᱫᱷᱚ ᱵᱷᱳᱴᱟᱨᱟᱜ ᱧᱩᱛᱩᱢ ᱵᱟᱝ ᱵᱟᱫᱚᱜᱼᱟ ᱢᱮᱱᱛᱮ ᱵᱟᱪᱷᱚᱱ ᱠᱚᱢᱤᱥᱚᱱ ᱟᱥᱣᱟᱥ ᱮ ᱮᱢ ᱟᱠᱟᱫᱟ᱾ ᱯᱩᱨᱩᱵ ᱢᱮᱫᱤᱱᱯᱩᱨ ᱨᱮᱭᱟᱜ ᱠᱚᱞᱟᱜᱷᱟᱴ ᱨᱮ ᱛᱮᱦᱮᱧ ᱵᱷᱳᱴᱟᱨ ᱞᱤᱥᱴ ᱥᱚᱝᱥᱳᱫᱷᱚᱱ ᱱᱤᱭᱟᱹ ᱢᱤᱫ ᱞᱟᱯᱷᱟᱝ ᱯᱚᱨᱡᱟᱭ ᱨᱮᱭᱟᱜ ᱫᱩᱯᱲᱩᱵ ᱛᱟᱭᱚᱢ ᱯᱚᱱᱚᱛ ᱨᱮᱱ ᱢᱩᱠᱷᱤᱭᱟᱹ ᱵᱟᱪᱷᱱᱟᱣᱱᱤ ᱚᱯᱷᱤᱥᱟᱨ ᱢᱚᱱᱳᱡᱽ ᱠᱩᱢᱟᱨ ᱟᱜᱚᱨᱣᱟᱞ ᱱᱚᱣᱟ ᱟᱥᱣᱟᱥ ᱮ ᱮᱢ ᱟᱠᱟᱫᱟ᱾ ᱵᱟᱨᱥᱤᱧᱟᱜ ᱥᱟᱸᱜᱷᱟᱨ ᱨᱮ ᱯᱚᱱᱚᱛ ᱨᱮᱭᱟᱜ SIR ᱥᱟᱹᱛ ᱥᱟᱯᱲᱟᱣ ᱛᱩᱱᱠᱷᱤᱭᱟᱹ ᱠᱟᱛᱮ ᱧᱮᱧᱮᱞ ᱞᱟᱹᱜᱤᱫ ᱛᱮ ᱰᱮᱯᱩᱴᱤ ᱠᱚᱢᱤᱥᱚᱱᱟᱨ ᱜᱮᱱᱮᱥ ᱵᱷᱟᱨᱚᱛᱤ ᱥᱟᱶᱛᱮ ᱯᱩᱱ ᱥᱚᱦᱮᱫᱟᱜ ᱠᱮᱱᱫᱨᱤᱭᱚ ᱢᱟᱬᱛᱮ ᱫᱚᱞ ᱯᱚᱱᱚᱛ ᱛᱮ ᱦᱮᱡ ᱟᱠᱟᱱᱟ᱾ ᱛᱮᱦᱮᱧᱟᱜ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱵᱟᱸᱠᱩᱲᱟ, ᱡᱷᱟᱲᱜᱨᱟᱢ, ᱯᱩᱨᱩᱵ ᱢᱮᱫᱤᱱᱯᱩᱨ ᱨᱮᱱ ᱡᱮᱞᱟ ᱥᱟᱥᱚᱠ, ᱯᱩᱞᱤᱥ ᱥᱩᱯᱟᱨ, ERO, AERO, ᱚᱛᱤᱨᱤᱠᱛᱚ ᱡᱮᱞᱟ ᱥᱟᱥᱚᱠ, ᱚᱛᱤᱨᱤᱠᱛᱚ ᱯᱩᱞᱤᱥ ᱥᱩᱯᱟᱨ, OC election, ᱯᱚᱱᱚᱛ ᱯᱟᱦᱴᱟ ᱠᱷᱚᱱ ᱵᱟᱪᱷᱱᱟᱣᱱᱤ ᱟᱫᱷᱤᱠᱟᱨᱤᱠ ᱢᱚᱱᱳᱡᱽ ᱠᱩᱢᱟᱨ ᱟᱜᱚᱨᱣᱟᱞ, ᱚᱛᱤᱨᱤᱠᱛᱚ ᱢᱩᱠᱷᱤᱭᱟᱹ ᱵᱟᱪᱷᱱᱟᱣᱱᱤ ᱟᱫᱷᱤᱠᱟᱨᱤᱠ ᱫᱤᱵᱮᱱᱫᱩ ᱫᱟᱥ ᱟᱨ ᱚᱨᱤᱱᱫᱚᱢ ᱱᱤᱭᱳᱜᱤ ᱮᱢᱟᱱ ᱠᱚ᱾ 2016 ᱥᱟᱞᱮ ᱨᱮ ᱪᱟᱹᱠᱨᱤ ᱵᱟᱹᱛᱤᱞ ᱠᱟᱱ ᱛᱟᱠᱚ ᱚᱡᱳᱜᱽᱜᱚ ᱢᱟᱪᱮᱫ ᱢᱟᱪᱮᱛᱟᱹᱱᱤ ᱠᱚᱣᱟᱜ ᱞᱤᱥᱴ ᱯᱷᱮᱨ ᱥᱚᱫᱚᱨ ᱞᱟᱹᱜᱤᱫ ᱛᱮ Supreme Court School Service Commission ᱮ ᱦᱩᱠᱩᱢ ᱟᱠᱟᱫᱮᱭᱟ᱾ ᱵᱤᱪᱟᱹᱨᱤᱭᱟᱹ ᱥᱚᱧᱡᱚᱭ ᱠᱩᱢᱟᱨ ᱟᱨ NV ᱟᱱᱡᱟᱨᱤᱭᱟ ᱟᱜ ᱵᱮᱧᱪ ᱦᱚᱞᱟᱱᱚᱜ ᱥᱚᱫᱚᱨ ᱟᱠᱟᱫᱟ ᱡᱮ ᱚᱡᱳᱜᱽᱜᱚ ᱠᱚᱣᱟᱜ ᱡᱟᱦᱟᱸ ᱞᱤᱥᱴ ᱥᱚᱫᱚᱨ ᱟᱠᱟᱱᱟ, ᱚᱱᱟ ᱫᱚ ᱥᱯᱚᱥᱴᱚ ᱵᱟᱝ ᱠᱟᱱᱟ᱾ ᱵᱤᱥᱛᱟᱨᱤᱛᱚ ᱟᱠᱟᱨ ᱨᱮ ᱵᱤᱥᱚᱭ ᱟᱨ ᱥᱚᱝᱨᱚᱠᱷᱚᱱ ᱵᱷᱤᱛᱛᱤᱠ ᱛᱚᱛᱛᱷᱚ ᱡᱳᱜ ᱠᱟᱛᱮ ᱱᱟᱣᱟ ᱠᱟᱨᱛᱮ ᱞᱤᱥᱴ ᱥᱚᱫᱚᱨ ᱦᱩᱭᱩᱜ ᱛᱟᱭᱟ SSC᱾ Paschim ᱵᱚᱝᱜᱚ ᱨᱮᱭᱟᱜ ᱥᱛᱷᱟᱱᱤᱭᱚ ᱥᱚᱝᱥᱛᱷᱟ ᱟᱨ ᱯᱚᱧᱪᱟᱭᱮᱛᱤ ᱨᱟᱡᱽ ᱯᱨᱚᱛᱤᱥᱴᱷᱟᱱ ᱠᱚ ᱢᱚᱡᱽᱵᱩᱛ ᱠᱚᱨᱟᱣ ᱞᱟᱹᱜᱤᱫ ᱛᱮ ᱠᱮᱱᱫᱨᱤᱭᱚ ᱥᱚᱨᱠᱟᱨ 2025-26 ᱠᱟᱹᱣᱰᱤ ᱥᱮᱨᱢᱟ ᱨᱮ ᱞᱟᱹᱜᱤᱫ ᱛᱮ ᱯᱚᱧᱪᱚᱫᱚᱥ ᱚᱨᱛᱷᱚ ᱠᱚᱢᱤᱥᱚᱱᱟᱜ ᱟᱣᱛᱟ ᱨᱮ 680 ᱠᱟᱨᱳᱲ ᱵᱮᱥᱤ ᱴᱟᱠᱟᱭ ᱢᱚᱧᱡᱩᱨ ᱟᱠᱟᱫᱟ᱾ ᱯᱚᱧᱪᱟᱭᱮᱛᱤ ᱨᱟᱡᱽ ᱢᱚᱱᱛᱨᱚᱠ ᱮ ᱥᱚᱫᱚᱨ ᱟᱠᱟᱫᱟ, ᱱᱚᱣᱟ ᱪᱟᱸᱫᱚ ᱨᱮᱭᱟᱜ 6 ᱢᱟᱹᱦᱤᱛ ᱯᱚᱱᱚᱛ ᱨᱮᱭᱟᱜ 3000 ᱵᱮᱥᱤ ᱡᱳᱜᱽᱜᱚ ᱜᱨᱟᱢ ᱯᱚᱧᱪᱟᱭᱮᱛ, 335 ᱜᱚᱴᱟᱝ ᱵᱞᱚᱠ ᱯᱚᱧᱪᱟᱭᱮᱛ ᱟᱨ 21 ᱜᱚᱴᱟᱝ ᱡᱮᱞᱟ ᱯᱚᱨᱤᱥᱚᱫ ᱨᱮ ᱞᱟᱹᱜᱤᱫ ᱛᱮ ᱱᱚᱣᱟ ᱠᱟᱹᱣᱰᱤ ᱢᱚᱧᱡᱩᱨ ᱟᱠᱟᱱᱟ᱾ ᱩᱛᱛᱚᱨ ᱢᱟᱞᱫᱟ ᱨᱮᱱ ᱵᱤᱡᱮᱯᱤ ᱥᱟᱝᱥᱚᱫ ᱠᱷᱚᱜᱮᱱ ᱢᱩᱨᱢᱩ ᱟᱨ ᱥᱤᱞᱤᱜᱩᱲᱤ ᱨᱮᱱ ᱮᱢᱮᱞᱮ ᱥᱚᱝᱠᱚᱨ ᱜᱷᱳᱥ ᱛᱟᱹᱠᱤᱱ ᱪᱮᱛᱟᱱ ᱨᱮ ᱦᱟᱢᱞᱟ ᱨᱮᱱᱟᱜ ᱜᱷᱚᱴᱚᱱ ᱨᱮ ᱟᱨᱦᱚᱸ ᱵᱟᱨ ᱡᱚᱱᱟ ᱜᱨᱮᱯᱛᱟᱨ ᱠᱮᱫ ᱠᱤᱱᱟ ᱠᱚ᱾ ᱱᱩᱠᱤᱱ ᱱᱤᱭᱟᱹ ᱢᱳᱴ ᱯᱩᱱ ᱡᱚᱱᱟ ᱠᱚ ᱜᱨᱮᱯᱛᱟᱨ ᱠᱮᱫ ᱠᱚᱣᱟ᱾ ᱡᱚᱞᱯᱟᱭᱜᱩᱲᱤ ᱮᱥᱯᱤ ᱥᱚᱫᱚᱨ ᱠᱟᱫᱟ, ᱛᱮᱦᱮᱧ ᱥᱮᱛᱟᱜ ᱥᱮᱫ ᱛᱮ ᱥᱟᱦᱟᱱᱩᱨ ᱟᱞᱚᱢ ᱟᱨ ᱛᱳᱯᱷᱟᱭᱮᱞ ᱦᱳᱥᱮᱱ ᱧᱩᱛᱩᱢᱟᱱ ᱵᱟᱨ ᱡᱚᱱᱟ ᱠᱚ ᱜᱨᱮᱯᱛᱟᱨ ᱠᱟᱫ ᱠᱤᱱᱟ᱾ ᱛᱮᱦᱮᱧ ᱜᱮ ᱡᱚᱞᱯᱟᱭᱜᱩᱲᱤ ᱟᱫᱟᱞᱚᱛ ᱨᱮ ᱨᱟᱠᱟᱵ ᱨᱮᱱᱟᱜ ᱠᱟᱛᱷᱟ᱾ ᱢᱚᱫᱽᱫᱷᱚ ᱯᱨᱚᱫᱮᱥ ᱨᱮᱭᱟᱜ ᱵᱤᱥᱮᱥ ᱛᱚᱫᱚᱱᱛᱚᱠᱟᱨᱤ ᱫᱚᱞ ᱟᱨ ᱛᱟᱢᱤᱞᱱᱟᱰᱩ ᱯᱩᱞᱤᱥ ᱡᱩᱢᱤᱫ ᱛᱮ ᱡᱟᱨᱯᱟ ᱪᱟᱞᱟᱣ ᱠᱟᱛᱮ ᱠᱟᱧᱪᱤᱯᱩᱨᱚᱢ ᱨᱮᱱ ᱥᱨᱮᱥᱟᱱ ᱯᱷᱟᱨᱢᱟᱥᱤ ᱨᱮᱱ ᱢᱟᱹᱞᱤᱠ ᱡᱤ ᱨᱚᱝᱜᱚᱱᱟᱛᱷᱚᱱ ᱵᱤᱥᱟᱠᱛᱚ ᱠᱟᱯ ᱥᱤᱨᱟᱯ ᱛᱮᱭᱟᱨ ᱨᱮᱱᱟᱜ ᱞᱟᱹᱞᱤᱥ ᱛᱮᱠᱚ ᱜᱨᱮᱯᱛᱟᱨ ᱠᱟᱫᱮᱭᱟ᱾ ᱥᱮᱛᱟᱜ ᱥᱮᱫ ᱛᱮ ᱱᱚᱣᱟ ᱵᱤᱥᱟᱠᱛᱚ ᱠᱟᱯ ᱥᱤᱨᱟᱯ ᱡᱚᱢ ᱠᱟᱛᱮ ᱢᱚᱫᱽᱫᱷᱚ ᱯᱨᱚᱫᱮᱥ ᱟᱨ ᱨᱟᱡᱚᱥᱛᱷᱟᱱ ᱨᱮᱱ ᱟᱹᱰᱤ ᱜᱟᱱ ᱜᱤᱫᱽᱨᱟᱹ ᱠᱚ ᱜᱚᱡ ᱟᱠᱟᱱᱟ ᱢᱮᱱᱛᱮ ᱞᱟᱹᱞᱤᱥ᱾ ᱢᱚᱫᱽᱫᱷᱚ ᱯᱨᱚᱫᱮᱥ ᱨᱮᱱ ᱜᱮᱠᱚ ᱜᱚᱡ ᱟᱠᱟᱱᱟ 21 ᱡᱚᱱᱟ᱾ ᱫᱚᱠᱷᱤᱱ ᱵᱟᱝᱞᱟᱫᱮᱥ ᱟᱨ ᱡᱟᱯᱟᱜ ᱮᱞᱟᱠᱟ ᱨᱮ ᱛᱮᱭᱟᱨ ᱠᱟᱱ ᱜᱷᱩᱨᱱᱟᱹ ᱵᱚᱨᱛᱟ ᱟᱨ ᱯᱚᱱᱚᱛ ᱨᱮ ᱵᱚᱨᱥᱟ ᱥᱚᱠᱨᱤᱭᱚ ᱦᱮᱱᱟᱜ ᱛᱮ ᱛᱮᱦᱮᱧ ᱦᱚᱸ ᱠᱳᱞᱠᱟᱛᱟ ᱥᱟᱶᱛᱮ ᱫᱚᱠᱷᱤᱱ ᱵᱚᱝᱜᱚ ᱨᱮᱭᱟᱜ ᱟᱹᱰᱤ ᱜᱟᱱ ᱡᱮᱞᱟ ᱨᱮᱜᱮ ᱦᱩᱰᱩᱨ ᱵᱤᱡᱽᱞᱤ ᱢᱮᱥᱟᱛᱮ ᱦᱟᱸᱰᱮ ᱱᱟᱰᱮ ᱡᱷᱤᱨᱤᱠ ᱡᱷᱚᱢᱚᱨ ᱡᱟᱹᱲᱤ ᱨᱮᱱᱟᱜ ᱟᱵᱷᱟᱥ ᱮ ᱮᱢ ᱟᱠᱟᱫᱟ ᱦᱚᱭ ᱦᱤᱸᱥᱤᱫ ᱫᱚᱯᱛᱚᱨ᱾ ᱩᱛᱛᱚᱨ ᱟᱨ ᱫᱚᱠᱷᱤᱱ 24 ᱯᱚᱨᱜᱚᱱᱟ, ᱦᱟᱣᱲᱟ, ᱯᱩᱨᱩᱵ ᱟᱨ ᱯᱚᱪᱷᱤᱢ ᱢᱮᱫᱤᱱᱯᱩᱨ, ᱡᱷᱟᱲᱜᱨᱟᱢ, ᱵᱟᱸᱠᱩᱲᱟ ᱡᱮᱞᱟ ᱨᱮ ᱦᱟᱫᱟᱨ ᱦᱚᱭ ᱟᱛᱮᱫ ᱦᱩᱰᱩᱨ ᱵᱤᱡᱽᱞᱤ ᱢᱮᱥᱟᱛᱮ ᱥᱮᱨᱢᱟ ᱡᱟᱹᱲᱤ ᱦᱩᱭ ᱫᱟᱲᱮᱭᱟᱜᱼᱟ᱾ ᱩᱛᱛᱚᱨ ᱵᱚᱝᱜᱚ ᱨᱮ ᱢᱤᱫ ᱵᱟᱨ ᱡᱟᱭᱜᱟ ᱨᱮ ᱡᱷᱤᱯᱤᱨ ᱡᱷᱚᱢᱚᱨ ᱡᱟᱹᱲᱤ ᱦᱩᱭ ᱫᱟᱲᱮᱭᱟᱜᱼᱟ᱾ ᱱᱚᱛᱮ ᱜᱟᱯᱟᱱᱚᱜ ᱩᱛᱛᱚᱨ ᱵᱚᱝᱜᱚ ᱥᱟᱹᱢᱩᱫ ᱨᱮ ᱢᱤᱫᱴᱟᱝ ᱜᱷᱩᱨᱱᱟᱹ ᱵᱚᱨᱛᱚ ᱛᱮᱭᱟᱨ ᱨᱮᱱᱟᱜ ᱥᱚᱢᱵᱷᱚᱵᱚᱱᱟ ᱦᱮᱱᱟᱜ ᱟᱠᱟᱫᱟ ᱢᱮᱱᱛᱮ ᱦᱚᱭ ᱦᱤᱸᱥᱤᱫ ᱫᱚᱯᱛᱚᱨ ᱮ ᱥᱚᱫᱚᱨ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱦᱚᱲ ᱦᱚᱯᱚᱱᱟᱜ ᱥᱚᱢᱟᱡᱽ ᱨᱮ ᱠᱷᱚᱵᱚᱨ ᱮᱯᱮᱢ ᱪᱟᱯᱟᱞ ᱥᱮ ᱡᱳᱜᱟᱡᱳᱜᱽ ᱯᱟᱱᱛᱷᱟ ᱵᱟᱵᱚᱫ ᱛᱮ ᱥᱩᱠᱪᱟᱸᱫᱽ ᱥᱚᱨᱮᱱ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱦᱚᱲ ᱦᱚᱯᱚᱱᱟᱜ ᱥᱚᱢᱟᱡᱽ ᱨᱮ ᱠᱷᱚᱵᱚᱨ ᱮᱯᱮᱢ ᱪᱟᱯᱟᱞ ᱟᱨ ᱵᱟᱝ ᱡᱳᱜᱟᱡᱳᱜᱽ ᱫᱚᱦᱚᱭ ᱨᱮᱱᱟᱜ ᱵᱷᱤᱱᱟᱹ ᱯᱟᱱᱛᱷᱟ, ᱵᱷᱤᱱᱟᱹ ᱞᱮᱠᱟᱱᱟᱜ ᱦᱚᱨᱟ ᱠᱚ ᱥᱮᱫᱟᱭ ᱠᱷᱚᱱ ᱧᱮᱞ ᱟᱹᱜᱩ ᱟᱠᱟᱱᱟ᱾ ᱟᱨ ᱱᱤᱭᱟᱹ ᱵᱟᱵᱚᱫ ᱛᱮ ᱜᱟᱞᱢᱟᱨᱟᱣ ᱞᱟᱹᱜᱤᱫ ᱛᱮ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫ ᱮᱭᱟ ᱥᱚᱢᱟᱡᱽ ᱜᱟᱹᱠᱷᱩᱲᱤᱭᱟᱹ, ᱥᱟᱶᱛᱟ ᱠᱟᱹᱢᱤᱭᱟᱹ ᱢᱟᱱᱚᱛᱟᱱ ᱥᱩᱠᱪᱟᱸᱫᱽ ᱥᱚᱨᱮᱱ᱾ ᱢᱟ ᱥᱚᱨᱮᱱ ᱜᱚᱢᱠᱮ, ᱥᱟᱹᱜᱩᱱ ᱫᱟᱨᱟᱢ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ᱾ ᱢᱟ ᱡᱚᱦᱟᱨ᱾ ᱦᱮᱸ, ᱡᱚᱦᱟᱨ ᱜᱮ, ᱟᱯᱮ ᱥᱟᱱᱟᱢ ᱠᱚᱜᱮ ᱡᱚᱦᱟᱨ᱾ ᱱᱤᱡᱮ ᱠᱚ ᱢᱩᱫᱽᱨᱮ ᱟᱨ ᱵᱟᱝᱠᱷᱟᱱ ᱟᱨ ᱮᱴᱟᱜ ᱥᱟᱶᱛᱟ ᱥᱟᱞᱟᱜ, ᱮᱴᱟᱜ ᱥᱚᱢᱟᱡᱽ ᱥᱟᱞᱟᱜ, ᱮᱴᱟᱜ ᱟᱛᱳ ᱥᱟᱞᱟᱜ ᱡᱳᱜᱟᱡᱳᱜᱽ ᱫᱚᱦᱚᱭ ᱨᱮᱱᱟᱜ ᱢᱤᱫᱴᱮᱱ ᱵᱷᱤᱱᱟᱹ ᱯᱟᱱᱛᱷᱟ ᱥᱮᱫᱟᱭ ᱠᱷᱚᱱᱟᱜ ᱧᱮᱞ ᱦᱮᱡ ᱟᱠᱟᱱᱟ᱾ ᱟᱫᱚ ᱱᱚᱜᱼᱚᱭ ᱡᱮ ᱟᱵᱚᱣᱟᱜ ᱥᱚᱢᱟᱡᱽ ᱨᱮᱱᱟᱜ ᱵᱷᱤᱱᱟᱹᱛᱮ ᱢᱤᱫᱴᱮᱱ ᱠᱷᱚᱵᱚᱨ ᱮᱯᱮᱢ ᱪᱟᱯᱟᱞ ᱨᱮᱱᱟᱜ ᱢᱤᱫᱴᱮᱱ ᱡᱟᱦᱟᱸ ᱟᱹᱨᱤ ᱠᱚ ᱯᱟᱱᱛᱷᱟ ᱠᱚ, ᱱᱤᱭᱟᱹ ᱵᱟᱵᱚᱛ ᱛᱮ ᱮᱛᱚᱦᱚᱵ ᱨᱮ ᱠᱷᱟᱴᱚ ᱢᱟᱪᱷᱟᱛᱮ ᱞᱟᱹᱭ ᱛᱟᱞᱟᱝ ᱢᱮ᱾ ᱟᱫᱚ ᱯᱟᱹᱦᱤᱞ ᱫᱚ ᱟᱵᱚ ᱥᱚᱢᱟᱡᱽ ᱨᱮ, ᱥᱟᱶᱛᱟ ᱨᱮ ᱮᱠᱷᱚᱱ ᱚᱞ ᱵᱮᱞ ᱨᱮᱱᱟᱜ ᱪᱚᱞ ᱠᱚ ᱵᱟᱝ ᱛᱟᱦᱮᱸ ᱠᱟᱱᱟ᱾ ᱛᱚ ᱩᱱ ᱟᱵᱚᱨᱮᱱ ᱦᱟᱯᱲᱟᱢ ᱠᱚ ᱱᱟᱱᱟ ᱦᱩᱱᱟᱹᱨ ᱦᱚᱨᱟ ᱛᱟᱞᱟᱛᱮ ᱟᱛᱳ ᱨᱮ, ᱮᱞᱟᱠᱟ ᱨᱮ, ᱫᱤᱥᱚᱢ ᱛᱟᱞᱟᱨᱮ ᱟᱠᱚᱣᱟᱜ ᱵᱮᱣᱨᱟ ᱥᱮ ᱠᱷᱚᱵᱚᱨ ᱠᱚᱠᱚ ᱯᱟᱥᱱᱟᱣ ᱟᱠᱟᱫ ᱛᱟᱦᱮᱸᱫ᱾ ᱛᱚ ᱟᱹᱫ ᱨᱮᱫᱚ ᱟᱵᱚ ᱥᱟᱶᱛᱟ ᱨᱮᱱ ᱥᱮ ᱯᱟᱹᱦᱤᱞ ᱦᱟᱯᱲᱟᱢ ᱠᱚ ᱚᱞᱚᱜ ᱯᱟᱲᱦᱟᱜ ᱡᱚᱠᱷᱚᱱ ᱵᱟᱠᱚ ᱵᱟᱲᱟᱭ ᱛᱟᱦᱮᱸᱫ, ᱮᱱᱠᱷᱟᱱ ᱢᱤᱫᱴᱟᱝ ᱟᱛᱳ ᱠᱷᱚᱱ ᱮᱴᱟᱜ ᱟᱛᱳ ᱥᱮ ᱦᱚᱲ ᱛᱟᱞᱟᱨᱮ ᱡᱟᱦᱟᱱ ᱵᱮᱣᱨᱟ ᱠᱚ ᱯᱟᱥᱱᱟᱣ ᱞᱟᱹᱜᱤᱫ ᱛᱮ ᱛᱚ ᱡᱟᱦᱟᱱ ᱦᱚᱨᱟ ᱜᱮ ᱥᱟᱵ ᱦᱩᱭᱩᱜ ᱛᱟᱠᱚ ᱛᱟᱦᱮᱸᱫ᱾ ᱚᱱᱟ ᱞᱮᱠᱟᱛᱮ ᱩᱱ ᱚᱠᱛᱚ ᱫᱚ ᱱᱚᱣᱟ ᱥᱟᱨᱡᱚᱢ ᱰᱷᱟᱹᱣᱨᱟᱹᱜ, ᱱᱚᱣᱟ ᱠᱚ ᱜᱚᱜ ᱠᱟᱛᱮ ᱮᱞᱟᱠᱟ ᱥᱮ ᱯᱟᱛᱟ ᱴᱟᱺᱰᱤ ᱥᱮ ᱦᱟᱴ ᱠᱚᱨᱮ ᱚᱱᱟ ᱠᱚ ᱟᱥᱮᱱᱟ ᱟᱨ ᱠᱷᱚᱵᱚᱨ ᱠᱚ ᱯᱟᱥᱱᱟᱣ ᱛᱟᱦᱮᱸᱫ᱾ ᱱᱚᱣᱟ ᱢᱤᱫᱴᱟᱝ ᱦᱚᱨᱟ ᱛᱟᱦᱮᱸ ᱠᱟᱱᱟ᱾ ᱟᱨ ᱟᱹᱰᱤ ᱟᱹᱫ ᱨᱮᱫᱚ ᱱᱚᱜᱼᱚᱭ ᱡᱮ ᱪᱤᱛᱟᱹᱨ ᱥᱮ ᱜᱟᱨ, ᱱᱚᱣᱟ ᱪᱤᱛᱟᱹᱨ ᱥᱮ ᱜᱟᱨ ᱠᱚᱜᱮ ᱛᱟᱭᱚᱢ ᱛᱮᱫᱚ ᱚᱱᱟ ᱠᱚᱜᱮ ᱢᱤᱫᱴᱟᱝ ᱢᱤᱫᱴᱟᱝ ᱚᱞ ᱵᱮᱞ ᱛᱮ ᱥᱤᱨᱡᱟᱹᱣ ᱞᱮᱱᱟ, ᱡᱟᱦᱟᱸ ᱫᱚ ᱵᱷᱟᱥᱟ ᱵᱤᱜᱽᱜᱟᱱ ᱨᱮᱫᱚ ᱠᱚ ᱢᱮᱱᱫᱟ ᱪᱤᱛᱨᱚᱞᱤᱯᱤ᱾ ᱚᱱᱟ ᱪᱤᱛᱨᱚᱞᱤᱯᱤ ᱠᱷᱚᱱ ᱜᱮ ᱪᱤᱠᱤ ᱫᱚ ᱦᱮᱡ ᱟᱠᱟᱱᱟ᱾ ᱟᱨ ᱛᱟᱭᱚᱢ ᱫᱟᱨᱟᱢ ᱛᱮ ᱱᱚᱣᱟ ᱪᱤᱠᱤ ᱛᱟᱞᱟᱛᱮ ᱦᱚᱲ ᱟᱠᱚᱣᱟᱜ ᱵᱷᱟᱥᱟ, ᱟᱠᱚᱣᱟᱜ ᱠᱟᱛᱷᱟ ᱠᱚ ᱚᱞ ᱯᱟᱥᱱᱟᱣ ᱞᱮᱫ ᱛᱟᱦᱮᱸᱫ᱾ ᱟᱨ ᱢᱤᱫᱴᱟᱝ ᱯᱟᱦᱴᱟ ᱧᱮᱞᱚᱜᱼᱟ, ᱟᱵᱚ ᱱᱟᱦᱟᱜ ᱡᱟᱦᱟᱸ ᱠᱷᱚᱸᱲ ᱟᱵᱚᱱ, ᱱᱚᱜᱼᱚᱭ ᱡᱮ ᱜᱩᱞᱟᱹᱴ ᱜᱟᱹᱴ ᱟᱵᱚᱱ, ᱟᱵᱚ ᱜᱤᱨᱟᱹ ᱠᱚᱵᱚᱱ ᱛᱚᱞᱟ, ᱱᱚᱜᱼᱚ ᱱᱚᱣᱟ ᱜᱟᱹᱴ ᱠᱚ ᱛᱟᱞᱟᱛᱮ ᱮᱞᱠᱷᱟ ᱥᱮ ᱞᱮᱠᱷᱟ ᱨᱮᱱᱟᱜ ᱦᱚᱨᱟ ᱦᱚᱸ ᱥᱤᱨᱡᱟᱹᱣ ᱞᱮᱱᱟ ᱢᱮᱱᱛᱮ ᱤᱧᱤᱧ ᱢᱚᱱᱮᱭᱟ, ᱥᱮ ᱯᱚᱱᱰᱤᱛ ᱠᱚᱦᱚᱸ ᱠᱚ ᱢᱚᱱᱮᱭᱟ᱾ ᱪᱮᱫᱟᱜ ᱵᱟᱝᱟ ᱱᱚᱣᱟ ᱜᱟᱹᱴ ᱥᱮ ᱜᱤᱨᱟᱹ ᱫᱚ ᱱᱚᱝᱠᱟᱱ ᱢᱤᱫᱴᱟᱝ ᱟᱹᱫ ᱨᱮᱱᱟᱜ ᱦᱚᱨᱟ ᱠᱟᱱᱟ, ᱦᱤᱥᱟᱹᱵ ᱫᱚᱦᱚ ᱥᱮ ᱦᱚᱲ ᱵᱟᱲᱟᱭ ᱦᱚᱪᱚ ᱨᱮᱱᱟᱝ, ᱡᱟᱦᱟᱸ ᱫᱚ ᱵᱤᱦᱟᱹ ᱵᱟᱯᱞᱟ ᱵᱷᱟᱸᱰᱟᱱ ᱨᱮᱦᱚᱸ ᱪᱚᱞ ᱛᱟᱦᱮᱸ ᱠᱟᱱᱟ ᱚᱱᱟ ᱨᱮᱱᱟᱝ᱾ ᱟᱵᱚ ᱠᱚ ᱢᱩᱫᱽᱨᱮ ᱪᱮᱫᱟᱜ ᱯᱟᱹᱦᱤᱞ ᱧᱮᱞ ᱟᱠᱟᱱᱟ ᱡᱮ ᱨᱮᱰ ᱤᱱᱰᱤᱭᱟᱱ ᱠᱚ, ᱟᱢᱮᱨᱤᱠᱟ ᱫᱤᱥᱚᱢ ᱨᱮᱱ ᱨᱮᱰ ᱤᱱᱰᱤᱭᱟᱱ ᱟᱹᱫᱤᱵᱟᱹᱥᱤ ᱠᱚ ᱵᱷᱤᱛᱨᱤ ᱨᱮ ᱱᱟᱱᱟ ᱦᱩᱱᱟᱹᱨ ᱥᱩᱛᱟᱹᱢ, ᱱᱟᱱᱟ ᱦᱩᱱᱟᱹᱨ ᱨᱚᱝ ᱨᱮᱱᱟᱜ ᱥᱩᱛᱟᱹᱢ ᱜᱟᱹᱴ ᱠᱟᱛᱮ ᱦᱤᱥᱟᱹᱵ ᱥᱮ ᱚᱱᱟᱨᱮ ᱟᱠᱚᱣᱟᱜ ᱢᱚᱱᱮ ᱨᱮᱱᱟᱜ ᱠᱟᱛᱷᱟ ᱛᱚᱞ ᱛᱟᱦᱮᱱ ᱛᱟᱦᱮᱸᱫ᱾ ᱚᱱᱟ ᱠᱚᱫᱚ ᱠᱚ ᱢᱮᱛᱟᱜᱼᱟ ᱠᱩᱭᱯᱩ᱾ ᱟᱨᱚ ᱱᱚᱝᱠᱟ ᱧᱮᱞ ᱟᱠᱟᱱᱟ ᱡᱮ ᱦᱚᱨᱚᱯᱯᱟ ᱢᱚᱦᱮᱱᱡᱳᱫᱚᱲᱳ ᱨᱮ ᱛᱟᱢᱟ ᱨᱮᱱᱟᱜ ᱛᱟᱨ ᱨᱮ ᱜᱟᱹᱴ ᱫᱚᱦᱚ ᱠᱟᱛᱮ ᱦᱤᱥᱟᱹᱵ ᱠᱚ ᱫᱚᱦᱚᱭ ᱛᱟᱦᱮᱸᱫ᱾ ᱛᱚ ᱱᱚᱣᱟ ᱦᱚᱸ ᱢᱤᱫᱴᱟᱝ ᱟᱹᱫ ᱨᱮᱱᱟᱝ, ᱢᱤᱫᱴᱟᱝ ᱦᱤᱥᱟᱹᱵ ᱫᱚᱦᱚ ᱨᱮᱱᱟᱝ ᱢᱤᱫᱴᱟᱝ ᱯᱟᱱᱛᱷᱟ᱾ ᱛᱚ ᱟᱯᱱᱟᱨᱟᱜ ᱦᱩᱫᱤᱥ ᱫᱚ ᱱᱚᱝᱠᱟ ᱡᱮ ᱱᱚᱣᱟ ᱜᱟᱨ ᱥᱮ ᱪᱤᱛᱟᱹᱨ ᱠᱷᱚᱱ ᱪᱮᱫ ᱞᱮᱠᱟ ᱪᱤᱠᱤ ᱚᱰᱚᱝ ᱠᱟᱱᱟ, ᱱᱚᱣᱟ ᱜᱟᱹᱴ ᱠᱚ ᱠᱷᱚᱱ ᱚᱱᱠᱟ ᱞᱮᱠᱷᱟ ᱨᱮᱱᱟᱜ ᱦᱚᱨᱟ ᱚᱰᱚᱝ ᱠᱟᱱᱟ᱾ ᱛᱚ ᱱᱚᱜᱼᱚ ᱱᱚᱣᱟ ᱪᱤᱛᱟᱹᱨ ᱜᱮ ᱛᱟᱭᱚᱢ ᱫᱟᱨᱟᱢ ᱛᱮ ᱚᱞ ᱵᱮᱞ ᱞᱮᱠᱟᱛᱮ ᱱᱚᱣᱟ ᱫᱚ ᱪᱟᱹᱞᱩ ᱟᱠᱟᱱᱛᱮ ᱱᱤᱛᱚᱜ ᱜᱚᱴᱟ ᱫᱷᱟᱹᱨᱛᱤ ᱨᱮ ᱢᱤᱫᱴᱟᱝ ᱦᱚᱲ ᱥᱮ ᱢᱤᱫᱴᱟᱝ ᱡᱟᱹᱛᱤ ᱟᱠᱚᱣᱟᱜ ᱵᱷᱟᱥᱟ, ᱟᱠᱚᱣᱟᱜ ᱠᱟᱛᱷᱟ ᱟᱨᱚ ᱮᱴᱟᱜ ᱦᱚᱲ ᱴᱷᱮᱱ ᱠᱚ ᱯᱟᱥᱱᱟᱣ ᱫᱟᱲᱮᱭᱟᱜ ᱠᱟᱱᱟ᱾ ᱯᱟᱹᱦᱤᱞᱟᱜ ᱡᱟᱦᱟᱸ ᱠᱚ ᱯᱟᱱᱛᱷᱟ ᱟᱨᱚ ᱛᱟᱦᱮᱸ ᱠᱟᱱᱟ ᱡᱮ ᱴᱟᱢᱟᱠ ᱠᱚ ᱨᱩᱭᱟ, ᱴᱟᱢᱟᱠ ᱨᱩ ᱛᱟᱞᱟᱛᱮ ᱡᱮ ᱱᱚᱣᱟ ᱫᱚ ᱠᱳᱱᱳ ᱢᱩᱦᱤᱢ ᱨᱮᱱᱟᱜ ᱥᱮ ᱱᱚᱣᱟ ᱫᱚ ᱵᱚᱸᱜᱟ ᱵᱩᱨᱩ, ᱚᱠᱟᱴᱟᱜ ᱵᱚᱸᱜᱟ ᱵᱩᱨᱩ ᱨᱮᱱᱟᱜ ᱠᱟᱱᱟ ᱥᱮ ᱵᱟᱯᱞᱟ ᱨᱮᱱᱟᱜ ᱥᱮ ᱥᱮᱸᱫᱽᱨᱟ ᱨᱮᱱᱟᱜ, ᱱᱚᱣᱟ ᱠᱚ ᱛᱟᱞᱟ ᱛᱮᱦᱚᱸ, ᱥᱮ ᱞᱟᱹᱲᱦᱟᱹᱭ ᱨᱮᱱᱟᱜ, ᱚᱱᱟ ᱠᱚ ᱛᱟᱞᱟ ᱛᱮᱦᱚᱸ ᱢᱤᱫᱴᱟᱝ ᱦᱚᱲ ᱠᱚ ᱵᱟᱰᱟᱭ ᱦᱚᱪᱚ ᱠᱚ ᱛᱟᱦᱮᱸᱫ, ᱨᱩ ᱛᱟᱞᱟ ᱛᱮᱦᱚᱸ ᱟᱠᱚᱣᱟᱜ ᱠᱟᱛᱷᱟ ᱠᱚ ᱵᱟᱰᱟᱭ ᱦᱚᱪᱚ ᱠᱚ ᱛᱟᱦᱮᱸᱫ᱾ ᱟᱹᱰᱤ ᱟᱭᱢᱟ ᱡᱟᱹᱛᱤ ᱠᱚᱣᱟᱜ ᱜᱮ ᱡᱚᱠᱷᱚᱱ ᱚᱞᱚᱜ ᱯᱟᱲᱦᱟᱣ ᱨᱮᱱᱟᱜ ᱪᱚᱞᱚᱱ ᱟᱹᱣᱨᱤ ᱮᱦᱚᱵᱚᱜᱼᱟ, ᱱᱤᱡᱮ ᱠᱚ ᱢᱩᱫᱽᱨᱮ ᱩᱱᱫᱚ ᱱᱚᱣᱟ ᱡᱳᱜᱟᱡᱳᱜᱽ ᱫᱚᱦᱚᱭ ᱨᱮᱱᱟᱜ ᱟᱨ ᱵᱟᱝᱠᱷᱟᱱ ᱡᱟᱦᱟᱱᱟᱜ ᱠᱷᱚᱵᱚᱨ ᱯᱟᱥᱱᱟᱣ ᱞᱟᱹᱜᱤᱫ ᱛᱮ ᱱᱚᱜᱼᱚ ᱱᱚᱝᱠᱟᱱ ᱟᱭᱢᱟ ᱞᱮᱠᱟᱱᱟᱜ ᱯᱟᱱᱛᱷᱟ ᱠᱚ ᱛᱟᱦᱮᱸ ᱠᱟᱱᱟ᱾ ᱟᱫᱚ ᱟᱵᱚ ᱟᱹᱫᱤᱵᱟᱹᱥᱤ ᱦᱚᱲ ᱠᱚ, ᱠᱷᱟᱥ ᱠᱟᱛᱮ ᱦᱚᱲ ᱦᱚᱯᱚᱱ ᱠᱚ, ᱥᱟᱱᱛᱟᱲ ᱠᱚ, ᱱᱚᱝᱠᱟᱱᱟᱜ ᱟᱹᱰᱤ ᱟᱭᱢᱟ ᱞᱮᱠᱟᱱᱟᱜ ᱯᱟᱱᱛᱷᱟ ᱠᱚᱜᱮ ᱟᱵᱚ ᱱᱤᱛ ᱦᱚᱸᱵᱚᱱ ᱡᱤᱭᱟᱹᱣ ᱫᱚᱦᱚ ᱟᱠᱟᱫᱼᱟ᱾ ᱟᱫᱚ ᱮᱱᱟᱱ ᱪᱮᱫ ᱞᱮᱠᱟ ᱵᱚᱱ ᱡᱤᱭᱟᱹᱣ ᱫᱚᱦᱚ ᱞᱮᱫᱼᱟ, ᱱᱤᱛᱚᱜ ᱪᱮᱫ ᱞᱮᱠᱟ ᱵᱚᱱ ᱪᱟᱨᱪᱟᱭᱮᱫᱼᱟ, ᱱᱤᱭᱟᱹ ᱵᱟᱵᱚᱫ ᱛᱮᱜᱮ ᱱᱤᱭᱟᱹ ᱜᱟᱞᱢᱟᱨᱟᱣ ᱫᱚ᱾ ᱱᱤᱛᱚᱜ ᱫᱚ ᱞᱟᱹᱭ ᱛᱟᱞᱟᱝ ᱢᱮ ᱡᱮ ᱟᱵᱚᱣᱟᱜ ᱢᱤᱫᱴᱮᱱ ᱟᱛᱳ ᱛᱟᱹᱨᱤ ᱥᱚᱢᱟᱡᱽ ᱵᱮᱵᱚᱥᱛᱷᱟ ᱢᱮᱱᱟᱜ ᱟᱠᱟᱫᱼᱟ᱾ ᱟᱛᱳ ᱢᱚᱬᱮ ᱦᱚᱲ ᱫᱟᱨᱟᱭ ᱛᱮ ᱡᱟᱦᱟᱸ ᱫᱚ ᱪᱟᱞᱟᱣ ᱦᱤᱡᱩᱜ ᱠᱟᱱᱟ᱾ ᱟᱫᱚ ᱡᱩᱫᱤ ᱢᱤᱫᱴᱮᱱ ᱟᱛᱳ ᱢᱩᱫᱽᱨᱮ ᱱᱚᱜᱼᱚ ᱱᱚᱣᱟ ᱡᱟᱦᱟᱸ ᱡᱳᱜᱟᱡᱳᱜᱽ ᱛᱷᱟᱯᱚᱱ ᱨᱮᱱᱟᱜ ᱡᱟᱦᱟᱸ ᱯᱟᱱᱛᱷᱟ, ᱡᱟᱦᱟᱱᱟᱜ ᱠᱷᱚᱵᱚᱨ ᱵᱮᱣᱨᱟ ᱟᱨ ᱵᱟᱠᱷᱟᱱ ᱮᱯᱮᱢ ᱪᱟᱯᱟᱞ ᱨᱮᱱᱟᱜ ᱡᱟᱦᱟᱸ ᱯᱟᱱᱛᱷᱟ, ᱱᱚᱣᱟ ᱠᱚᱫᱚ ᱪᱮᱫ ᱞᱮᱠᱟᱱᱟᱜ ᱠᱟᱱᱟ? ᱤᱱᱟᱹ ᱵᱟᱵᱚᱫ ᱛᱮ ᱞᱟᱹᱭ ᱛᱟᱵᱚᱱ ᱢᱮ᱾ ᱛᱚ ᱟᱛᱳ ᱵᱷᱤᱛᱨᱤ ᱨᱮᱫᱚ, ᱟᱛᱳ ᱵᱷᱤᱛᱨᱤ ᱨᱮ ᱡᱟᱦᱟᱱ ᱠᱟᱛᱷᱟ ᱠᱚ ᱡᱩᱫᱤ ᱮᱯᱮᱢ ᱪᱟᱯᱟᱞ ᱨᱮᱱᱟᱜ ᱛᱟᱦᱮᱱᱟ, ᱚᱸᱰᱮ ᱫᱚ ᱢᱟᱹᱡᱷᱤ ᱵᱟᱵᱟ ᱟᱫᱮᱛᱮ ᱜᱚᱰᱮᱛ ᱵᱟᱵᱟ ᱥᱟᱱᱟᱢ ᱟᱛᱳ ᱦᱚᱲᱮ ᱵᱟᱰᱟᱭ ᱦᱚᱪᱚ ᱠᱚᱣᱟᱭ᱾ ᱫᱩᱣᱟᱹᱨ ᱫᱩᱣᱟᱹᱨ ᱥᱮᱱ ᱠᱟᱛᱮ ᱡᱟᱦᱟᱱᱟᱜ ᱞᱟᱹᱠ ᱨᱮᱱᱟᱝ, ᱡᱟᱱᱟᱢ ᱦᱩᱭᱩᱜ, ᱪᱷᱟᱹᱴᱭᱟᱹᱨ ᱦᱩᱭᱩᱜ, ᱵᱤᱦᱟᱹ ᱵᱟᱯᱞᱟ, ᱜᱚᱡ ᱜᱩᱨ, ᱡᱟᱦᱟᱱᱟᱜ ᱜᱮ, ᱥᱩᱠ ᱨᱮᱱᱟᱜ ᱫᱩᱠ ᱨᱮᱱᱟᱜ ᱡᱟᱦᱟᱱᱟᱜ ᱠᱟᱛᱷᱟ ᱜᱮ, ᱟᱨ ᱜᱚᱰᱮᱛ ᱵᱟᱵᱟ ᱫᱩᱣᱟᱹᱨ ᱫᱩᱣᱟᱹᱨᱮ ᱞᱟᱹᱭ ᱯᱟᱥᱱᱟᱣᱟᱭ᱾ ᱱᱤᱭᱟᱹ ᱫᱚ ᱢᱤᱫᱴᱟᱝ ᱦᱚᱨᱟ ᱠᱟᱱ ᱛᱟᱵᱚᱱᱟ ᱟᱛᱳ ᱨᱮ᱾ ᱮᱱᱠᱷᱟᱱ ᱢᱤᱫᱴᱮᱱ ᱟᱛᱳ ᱨᱮ ᱱᱤᱭᱟᱹ ᱠᱚ ᱯᱟᱥᱱᱟᱣ ᱞᱟᱹᱜᱤᱫ ᱫᱚ, ᱱᱤᱭᱟᱹ ᱠᱚ ᱯᱟᱨᱥᱟᱞ ᱞᱟᱹᱜᱤᱫ ᱫᱚ ᱢᱤᱫᱴᱮᱱ ᱜᱚᱰᱮᱛ ᱮᱱᱟᱝ ᱠᱷᱚᱱᱟᱜ ᱜᱮ, ᱦᱮᱸ, ᱱᱤᱨᱤᱠ ᱥᱟᱺᱦᱤᱡ ᱢᱮᱱᱟᱜ ᱟᱠᱟᱫᱮᱭᱟ᱾ ᱦᱮᱸ, ᱱᱤᱛ ᱦᱚᱸ ᱢᱮᱱᱟᱜ ᱠᱚᱜᱮᱭᱟ, ᱠᱟᱹᱢᱤᱭᱮᱫᱟ ᱠᱚ᱾ ᱟᱫᱚ ᱜᱚᱰᱮᱛ ᱵᱟᱵᱟ ᱫᱚ ᱚᱱᱮ ᱢᱟᱹᱡᱷᱤ ᱦᱟᱲᱟᱢ ᱟᱫᱮ ᱛᱮᱜᱮ ᱡᱟᱦᱟᱸ ᱠᱷᱚᱵᱚᱨᱮ ᱧᱟᱢ ᱠᱮᱜᱼᱟᱭ, ᱚᱱᱟ ᱫᱩᱣᱟᱹᱨ ᱫᱩᱣᱟᱹᱨᱮ ᱞᱟᱹᱭ ᱯᱟᱥᱱᱟᱣ ᱠᱮᱜᱼᱟᱭ᱾ ᱟᱞᱮ ᱚᱠᱟ ᱨᱮᱠᱚ ᱫᱩᱲᱩᱵᱼᱟ ᱥᱮᱠᱚ ᱜᱟᱞᱢᱟᱨᱟᱣᱟ, ᱚᱱᱟ ᱫᱚ ᱢᱟᱹᱡᱷᱤ ᱦᱟᱲᱟᱢ ᱡᱮᱢᱚᱱᱮ ᱞᱟᱹᱭ ᱠᱟᱜᱼᱟᱭ, ᱚᱱᱠᱟ ᱜᱮ ᱫᱩᱲᱩᱵ ᱡᱟᱣᱨᱟ ᱠᱟᱛᱮ ᱚᱸᱰᱮ ᱠᱚ ᱨᱚᱯᱚᱲ ᱜᱚᱴᱟᱜᱼᱟ, ᱢᱤᱫᱚᱜ ᱟᱠᱚ᱾ ᱡᱟᱦᱟᱱᱟᱜ ᱜᱮ ᱵᱩᱜᱤ ᱵᱟᱹᱲᱤᱡ ᱠᱚ ᱨᱚᱯᱚᱲᱟ, ᱥᱩᱠ ᱨᱮᱱᱟᱜ, ᱫᱩᱠ ᱨᱮᱱᱟᱜ, ᱵᱚᱸᱜᱟ ᱵᱩᱨᱩ ᱨᱮᱱᱟᱜ, ᱦᱩᱭᱩᱜ ᱵᱤᱦᱟᱹ ᱵᱟᱯᱞᱟ, ᱡᱟ ᱠᱤᱪᱷᱩ ᱟᱵᱚᱣᱟᱜ ᱥᱟᱶᱛᱟ ᱟᱹᱨᱤ ᱞᱟᱜᱽᱵᱷᱟᱜᱽ ᱚᱸᱰᱮ ᱠᱚ ᱨᱚᱯᱚᱲ ᱜᱚᱴᱟᱜᱼᱟ᱾ ᱟᱛᱳ ᱨᱮᱱᱟᱜ ᱥᱤᱢᱟᱹ ᱯᱟᱨᱚᱢ ᱠᱟᱛᱮ ᱡᱩᱫᱤ ᱢᱚᱱᱮ ᱠᱟᱜ ᱢᱮ ᱢᱤᱫᱴᱮᱱ ᱟᱛᱳ ᱥᱟᱞᱟᱜ ᱟᱨ ᱢᱤᱫᱴᱮᱱ ᱟᱛᱳ, ᱵᱟᱠᱷᱟᱱ ᱢᱤᱫᱴᱮᱱ ᱟᱛᱳ ᱥᱟᱞᱟᱜ ᱟᱨᱦᱚᱸ ᱢᱚᱬᱮ ᱜᱚᱴᱟᱝ, 10 ᱜᱚᱴᱟᱝ ᱟᱛᱳ ᱨᱮ ᱡᱟᱦᱟᱱᱟᱜ ᱡᱩᱫᱤ ᱚᱱᱠᱟᱱ ᱠᱷᱚᱵᱚᱨ ᱠᱚ ᱮᱯᱮᱢ ᱪᱟᱯᱟᱞ ᱞᱟᱹᱜᱤᱫ, ᱦᱚᱦᱚ ᱦᱚᱯᱚᱦᱚ ᱞᱟᱹᱜᱤᱫ ᱡᱟᱦᱟᱸ ᱟᱵᱚᱣᱟᱜ ᱥᱤᱥᱴᱮᱢ ᱢᱮᱱᱟᱜ ᱛᱟᱵᱚᱱ, ᱚᱱᱟ ᱠᱚᱫᱚ ᱪᱮᱫ ᱞᱮᱠᱟᱱᱟᱜ ᱠᱟᱱᱟ? ᱟᱫᱚ ᱯᱟᱹᱦᱤᱞᱟᱜ ᱡᱩᱜᱽ ᱫᱚ ᱟᱵᱚᱣᱟᱜ ᱱᱚᱣᱟ ᱡᱮᱢᱚᱱ ᱥᱟᱨᱡᱚᱢ ᱜᱤᱨᱟᱹ ᱠᱚ ᱛᱟᱦᱮᱸ ᱠᱟᱱᱟ᱾ ᱥᱟᱨᱡᱚᱢ ᱜᱤᱨᱟᱹ ᱫᱚ ᱟᱵᱚᱣᱟᱜ ᱥᱟᱨᱡᱚᱢ ᱫᱟᱨᱮ ᱫᱚ ᱪᱮᱫ ᱞᱮᱠᱟ ᱵᱚᱸᱜᱟ ᱫᱟᱨᱮ, ᱟᱨ ᱥᱟᱨᱡᱚᱢ ᱥᱟᱠᱟᱢ ᱨᱮ ᱨᱮᱫ ᱠᱟᱛᱮ ᱚᱱᱟ ᱥᱟᱨᱡᱚᱢ ᱞᱟᱲ, ᱚᱱᱟ ᱜᱟᱹᱴ ᱠᱟᱛᱮ ᱥᱤᱸᱫᱩᱨ ᱞᱟᱜᱟᱣ ᱠᱟᱛᱮ ᱡᱚᱠᱷᱚᱱ ᱫᱷᱚᱨᱚᱢ ᱧᱩᱛᱩᱢ ᱛᱮ ᱫᱤᱥᱚᱢ ᱫᱤᱥᱚᱢ ᱡᱚᱠᱷᱚᱱ ᱯᱟᱥᱱᱟᱜᱼᱟ, ᱚᱱᱟ ᱫᱚ ᱡᱟᱹᱛᱤᱭᱟᱹᱨᱤ ᱠᱟᱛᱷᱟ ᱥᱮ ᱫᱤᱥᱚᱢ ᱫᱚᱨᱵᱟᱨ ᱨᱮᱱᱟᱜ ᱥᱮ ᱫᱤᱥᱚᱢ ᱨᱮᱱᱟᱜ ᱡᱟᱦᱟᱱ ᱟᱱᱟᱴ ᱠᱚ ᱞᱟᱹᱜᱤᱫ ᱛᱮ ᱡᱩᱫᱤ ᱨᱚᱯᱚᱲ ᱨᱮᱱᱟᱜ ᱞᱟᱹᱠᱛᱤᱜᱼᱟ, ᱩᱱ ᱫᱚ ᱚᱱᱠᱟᱱᱟᱜ ᱫᱚᱨᱵᱟᱨ ᱠᱚ ᱦᱚᱦᱚᱭᱟ᱾ ᱟᱨ ᱚᱱᱟ ᱫᱚᱨᱵᱟᱨ ᱨᱮᱫᱚ ᱚᱱᱮ ᱵᱚᱸᱜᱟ ᱵᱩᱨᱩ ᱠᱚ ᱦᱚᱦᱚᱭᱮᱫ ᱞᱮᱠᱟᱜᱮ ᱢᱟᱱᱚᱛ ᱟᱛᱮᱫ, ᱢᱟᱹᱱ ᱟᱛᱮᱫ, ᱟᱥᱚᱠᱟᱭᱛᱮ ᱟᱛᱳ ᱟᱛᱳ ᱥᱟᱱᱟᱢ ᱦᱚᱲ, ᱢᱟᱹᱡᱷᱤ ᱦᱚᱯᱚᱱ ᱠᱚ ᱫᱟᱹᱲ ᱡᱟᱣᱨᱟᱜ ᱛᱟᱦᱮᱸᱫ ᱯᱟᱹᱦᱤᱞ᱾ ᱛᱚ ᱱᱚᱣᱟ ᱫᱚ ᱡᱟᱹᱛᱤᱭᱟᱹᱨᱤ ᱠᱟᱹᱢᱤ ᱞᱟᱹᱜᱤᱫ ᱛᱮ᱾ ᱟᱨ ᱡᱟᱦᱟᱸ ᱠᱚ ᱟᱵᱚᱣᱟᱜ ᱵᱤᱦᱟᱹ ᱵᱟᱯᱞᱟ ᱨᱮᱱᱟᱝ ᱠᱷᱚᱵᱚᱨᱟ ᱠᱷᱚᱵᱚᱨ, ᱱᱚᱣᱟ ᱫᱚ ᱢᱟᱹᱡᱷᱤ ᱦᱟᱲᱟᱢ ᱟᱫᱮ ᱛᱮ ᱟᱛᱳ ᱨᱮ ᱱᱚᱣᱟ ᱫᱚᱠᱚ ᱛᱚᱞᱟ, ᱜᱤᱨᱟᱹ ᱠᱚ ᱛᱚᱞᱟ, ᱥᱩᱛᱟᱹᱢ ᱜᱤᱨᱟᱹ, ᱡᱟᱦᱟᱸ ᱫᱚ ᱟᱵᱚ ᱵᱟᱰᱟᱭᱟᱵᱚᱱ ᱡᱮ ᱥᱩᱛᱟᱹᱢ ᱵᱚᱱ ᱟᱸᱡᱚᱢ ᱟᱠᱟᱫᱼᱟ, ᱛᱚᱲᱮ ᱥᱩᱛᱟᱹᱢ, ᱱᱟᱹᱴᱩᱣᱟᱹ ᱥᱩᱛᱟᱹᱢ, ᱯᱟᱹᱲᱤ ᱥᱩᱛᱟᱹᱢ᱾ ᱠᱷᱟᱱ ᱱᱚᱣᱟ ᱯᱟᱹᱲᱤ ᱥᱩᱛᱟᱹᱢ ᱛᱮ ᱯᱮᱠᱷᱤ ᱥᱩᱛᱟᱹᱢ ᱩᱧ ᱢᱤᱫ ᱠᱟᱛᱮ ᱱᱚᱣᱟ ᱫᱚ ᱛᱚᱞᱟ ᱠᱚ᱾ ᱟᱨ ᱡᱮ ᱦᱤᱞᱳᱜ ᱠᱚ ᱫᱩᱲᱩᱵᱼᱟ, ᱮᱱ ᱦᱤᱞᱳᱜ ᱠᱷᱚᱱ ᱚᱠᱟ ᱦᱤᱞᱳᱜ ᱨᱮ ᱚᱱᱟ ᱠᱟᱹᱢᱤ ᱱᱮᱰᱟᱜ ᱠᱟᱱᱟ ᱵᱟᱯᱞᱟ ᱨᱮᱱᱟᱜ, ᱩᱱ ᱜᱚᱴᱟᱝ ᱚᱸᱰᱮ ᱠᱚ ᱜᱟᱹᱴᱟ᱾ ᱱᱚᱣᱟ ᱡᱟᱦᱟᱸ ᱜᱤᱨᱟᱹ ᱠᱟᱛᱷᱟᱢ ᱞᱟᱹᱭ ᱠᱮᱫ, ᱜᱤᱨᱟᱹ ᱦᱚᱸ ᱟᱵᱚᱣᱟᱜ ᱥᱚᱢᱟᱡᱽ ᱨᱮᱫᱚ ᱟᱹᱰᱤ ᱢᱟᱨᱟᱝ ᱡᱳᱜᱟᱡᱳᱜᱽ ᱫᱚᱦᱚᱭ ᱨᱮᱱᱟᱜ, ᱡᱟᱦᱟᱱᱟᱜ ᱥᱟᱨ ᱥᱟᱹᱜᱩᱱ ᱵᱟᱯᱞᱟ ᱚᱠᱛᱮ ᱥᱟᱹᱜᱩᱱ ᱠᱟᱹᱢᱤ ᱨᱮᱱᱟᱜ ᱠᱷᱚᱵᱚᱨ ᱠᱚ ᱮᱯᱮᱢ ᱪᱟᱯᱟᱞ ᱨᱮᱱᱟᱜ ᱟᱹᱰᱤ ᱢᱟᱨᱟᱝ ᱯᱟᱱᱛᱷᱟ ᱠᱟᱱᱟ᱾ ᱟᱨ ᱱᱚᱜᱼᱚᱭ ᱡᱟᱦᱟᱸ ᱜᱤᱨᱟᱹ ᱛᱚᱞᱮᱢ ᱞᱟᱹᱭ ᱠᱮᱫ ᱵᱟᱯᱞᱟ ᱨᱮᱱᱟᱜ ᱜᱤᱨᱟᱹ, ᱱᱚᱣᱟ ᱵᱟᱵᱚᱫ ᱛᱮ ᱟᱨᱦᱚᱸ ᱱᱟᱥᱮᱱᱟᱜ ᱚᱲᱮ ᱚᱲᱯᱟᱛ ᱞᱟᱹᱭ ᱛᱟᱵᱚᱱ ᱢᱮ᱾ ᱛᱚ ᱱᱚᱣᱟ ᱜᱤᱨᱟᱹ ᱫᱚ ᱡᱮ ᱮᱠᱟᱞ ᱢᱤᱫᱴᱟᱝ ᱥᱩᱛᱟᱹᱢ ᱜᱟᱹᱴ ᱠᱟᱱᱟ, ᱚᱱᱟ ᱢᱚᱛᱚ ᱫᱚ ᱵᱟᱝ ᱠᱟᱱᱟ᱾ ᱟᱪᱪᱷᱟ᱾ ᱱᱚᱣᱟ ᱯᱮᱠᱷᱤ ᱥᱩᱛᱟᱹᱢ ᱡᱮ ᱚᱱᱟᱨᱮ ᱩᱧ ᱢᱤᱫᱚᱜ ᱠᱟᱱᱟ, ᱛᱚ ᱚᱱᱟ ᱨᱮᱦᱚᱸ ᱵᱷᱮᱫ ᱢᱮᱱᱟᱜᱼᱟ ᱡᱮ ᱯᱮᱠᱷᱤ ᱥᱩᱛᱟᱹᱢ ᱦᱟᱱᱮ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱨᱮᱱ ᱵᱚᱸᱜᱟ ᱵᱩᱨᱩ ᱠᱚ ᱡᱮᱱᱚ ᱚᱱᱟᱨᱮ ᱛᱚᱯᱚᱞ ᱢᱤᱫᱚᱜ ᱠᱟᱱᱟ ᱠᱚ᱾ ᱛᱚᱯᱚᱞ ᱢᱤᱫ ᱠᱟᱛᱮ ᱱᱚᱣᱟ ᱵᱚᱸᱜᱟ ᱵᱩᱨᱩᱣᱟᱜ ᱵᱮᱣᱨᱟ ᱜᱮ ᱡᱮᱱᱚ ᱥᱮᱱᱚᱜ ᱠᱟᱱᱟ, ᱱᱚᱝᱠᱟ ᱢᱟᱱᱚᱛ ᱚᱱᱟᱨᱮ ᱢᱮᱱᱟᱜᱼᱟ᱾ ᱟᱨ ᱚᱱᱟ ᱥᱚᱸᱜᱮ ᱛᱮ ᱱᱚᱜᱼᱚᱭ ᱫᱷᱩᱵᱤ ᱜᱷᱟᱥ, ᱟᱫᱣᱟ ᱪᱟᱣᱞᱮ, ᱥᱟᱥᱟᱝ ᱟᱨ ᱱᱚᱣᱟ ᱠᱚ ᱢᱮᱥᱟ ᱠᱟᱛᱮ ᱥᱟᱨᱡᱚᱢ ᱯᱷᱩᱲᱩᱜ ᱨᱮ ᱱᱚᱣᱟ ᱫᱚ ᱨᱮᱫ ᱠᱟᱛᱮ ᱱᱚᱣᱟ ᱫᱚᱠᱚ ᱵᱷᱮᱡᱟᱭᱟ᱾ ᱟᱛᱳ ᱢᱚᱬᱮ ᱦᱚᱲ ᱫᱩᱲᱩᱵ ᱠᱟᱛᱮ ᱚᱱᱟ ᱠᱚ ᱛᱚᱞᱟ᱾ ᱛᱚ ᱱᱚᱣᱟ ᱨᱮᱫᱚ ᱮᱠᱮᱱ ᱜᱤᱨᱟᱹ ᱥᱮ ᱯᱷᱩᱲᱩᱜ ᱢᱚᱛᱚ ᱫᱚ ᱵᱟᱝ ᱠᱟᱱᱟ, ᱱᱚᱣᱟ ᱫᱚ ᱢᱤᱫᱴᱟᱝ ᱫᱷᱚᱨᱚᱢ ᱥᱮ ᱵᱚᱸᱜᱟ ᱵᱩᱨᱩ ᱥᱟᱹᱠᱷᱤ ᱠᱟᱛᱮ ᱢᱤᱫᱴᱟᱝ ᱵᱮᱣᱨᱟ ᱟᱛᱳ ᱠᱷᱚᱱ ᱥᱮᱱᱚᱜ ᱠᱟᱱᱟ᱾ ᱡᱟᱦᱟᱸ ᱟᱛᱳ ᱨᱮ ᱵᱤᱦᱟᱹ ᱵᱟᱯᱞᱟ, ᱚᱸᱰᱮᱱᱤᱡ ᱢᱟᱹᱡᱷᱤ ᱦᱟᱲᱟᱢ ᱴᱷᱮᱱ ᱥᱮᱱᱚᱜᱼᱟ, ᱚᱸᱰᱮᱱ ᱢᱟᱹᱞᱤᱠ ᱵᱟᱵᱟ ᱠᱚ ᱚᱱᱟ ᱠᱚ ᱧᱮᱞᱟ᱾ ᱟᱨ ᱚᱱᱟ ᱛᱟᱭᱚᱢ ᱦᱚᱸ ᱢᱤᱫᱴᱟᱝ ᱥᱳᱭ ᱜᱤᱨᱟᱹ ᱚᱸᱰᱮ ᱠᱷᱚᱱ ᱦᱤᱡᱩᱜᱼᱟ᱾ ᱚᱱᱟ ᱫᱚ ᱚᱠᱟ ᱠᱷᱚᱱᱟᱜ ᱦᱤᱡᱩᱜᱼᱟ? ᱦᱟᱸᱰᱮ ᱡᱩᱫᱤ ᱡᱟᱶᱟᱭ ᱚᱲᱟᱜ ᱨᱮᱠᱚ ᱛᱚᱞᱮᱫ ᱠᱷᱟᱱ ᱫᱚ ᱵᱟᱹᱦᱩ ᱚᱲᱟᱜ ᱠᱷᱚᱱ ᱚᱱᱟ ᱥᱳᱭ ᱜᱤᱨᱟᱹ ᱦᱤᱡᱩᱜᱼᱟ, ᱚᱱᱟ ᱠᱚ ᱥᱳᱭᱟᱜᱼᱟ, ᱡᱟᱦᱟᱸ ᱜᱤᱨᱟᱹ ᱞᱮ ᱧᱟᱢ ᱠᱮᱜᱼᱟ, ᱢᱟ ᱛᱟᱦᱞᱮ ᱤᱱᱟᱹ ᱫᱤᱱ ᱨᱮᱜᱮ ᱵᱟᱯᱞᱟ ᱫᱚᱵᱚᱱ ᱥᱟᱵ ᱠᱮᱫᱟ᱾ ᱮᱱᱠᱷᱟᱱ ᱩᱱᱤ ᱦᱚᱸ ᱚᱱᱟ ᱨᱮᱱᱟᱜ ᱛᱮᱞᱟ ᱫᱚ ᱥᱳᱭ ᱜᱤᱨᱟᱹ ᱛᱮᱭ ᱮᱢᱚᱜᱼᱟ᱾ ᱦᱮᱸ, ᱚᱱᱟ ᱜᱮ ᱥᱳᱭᱟᱜᱼᱟ, ᱚᱱᱟ ᱠᱚ ᱵᱷᱮᱡᱟᱭᱟ᱾ ᱟᱨ ᱱᱚᱣᱟ ᱡᱮ ᱟᱛᱳ ᱢᱚᱬᱮ ᱦᱚᱲ ᱠᱚ ᱫᱩᱲᱩᱵᱼᱟ, 16 ᱟᱱᱟ ᱠᱚ ᱫᱩᱲᱩᱵᱼᱟ, ᱱᱚᱣᱟ ᱫᱩᱲᱩᱵ ᱞᱟᱹᱜᱤᱫ ᱛᱮ ᱡᱟᱦᱟᱸᱭ ᱵᱟᱵᱟ ᱚᱲᱟᱜ ᱨᱮ ᱱᱚᱣᱟ ᱠᱚ ᱛᱚᱞᱚᱜᱼᱟ, ᱩᱱᱤ ᱟᱵᱚ ᱫᱚᱵᱚᱱ ᱵᱟᱲᱟᱭᱟ, ᱚᱱᱟ ᱧᱩᱛᱩᱢ ᱛᱮ ᱦᱟᱺᱰᱤ ᱠᱚ ᱪᱚᱰᱚᱨᱟ ᱥᱮ ᱠᱚ ᱧᱩᱭᱟ᱾ ᱛᱚ ᱚᱱᱟ ᱠᱚ ᱢᱮᱱᱟᱜ ᱛᱟᱵᱚᱱᱟ, ᱱᱚᱣᱟ ᱫᱚ ᱟᱵᱚᱣᱟᱜ ᱥᱮᱨᱣᱟ ᱨᱮᱱᱟᱝ ᱠᱟᱱᱟ᱾ ᱤᱱᱟᱹ ᱛᱟᱭᱚᱢ ᱵᱟᱯᱞᱟ ᱞᱟᱹᱜᱤᱫ ᱛᱮ ᱡᱟᱦᱟᱸ ᱱᱮᱣᱛᱟ ᱵᱟᱨᱛᱮ ᱞᱟᱹᱜᱤᱫ ᱡᱟᱦᱟᱸ ᱟᱨ ᱱᱮᱣᱛᱟ ᱞᱟᱹᱜᱤᱫ ᱛᱮ ᱚᱱᱟᱨᱮ ᱡᱮᱢᱚᱱ ᱟᱛᱳ ᱢᱟᱹᱡᱷᱤ ᱦᱟᱲᱟᱢ ᱠᱚ ᱮᱢᱟᱭ ᱠᱟᱱᱟ 16 ᱟᱱᱟ, ᱩᱱᱤ ᱢᱟᱹᱞᱤᱠ ᱵᱟᱵᱟ, ᱛᱟᱨᱯᱚᱨᱮ ᱯᱮᱲᱟ ᱯᱟᱹᱲᱦᱟᱹ ᱠᱚ ᱞᱟᱹᱜᱤᱫ ᱛᱚ ᱢᱤᱫᱴᱟᱝ ᱯᱷᱩᱲᱩᱜ ᱠᱚ ᱵᱮᱱᱟᱣ ᱠᱮᱜᱼᱟ᱾ ᱢᱮᱱᱠᱷᱟᱱ ᱩᱱᱤ ᱢᱟᱹᱞᱤᱠ ᱵᱟᱵᱟ ᱚᱱᱟ ᱠᱷᱚᱱ ᱟᱡ ᱨᱮᱱ ᱟᱨᱚ ᱛᱤᱱᱟᱹᱜ ᱥᱟᱯᱟᱵ ᱛᱤ, ᱟᱡ ᱨᱮᱱ ᱯᱮᱲᱟ ᱯᱟᱹᱲᱦᱟᱹ ᱛᱤᱱ ᱦᱚᱲ ᱴᱷᱮᱱ ᱵᱷᱮᱡᱟ ᱢᱚᱱᱮᱭᱟ, ᱚᱱᱠᱟ ᱟᱨᱚ ᱚᱱᱟ ᱵᱮᱱᱟᱣ ᱠᱟᱛᱮ ᱮ ᱵᱷᱮᱡᱟᱭᱟ᱾ ᱟᱫᱚ ᱱᱚᱜᱼᱚ ᱱᱚᱣᱟ ᱡᱟᱦᱟᱸ ᱜᱤᱨᱟᱹ ᱯᱮᱲᱟ ᱠᱚ ᱴᱷᱮᱱ ᱤᱫᱤ ᱞᱟᱹᱜᱤᱫ, ᱱᱚᱣᱟ ᱠᱷᱚᱵᱚᱨ ᱥᱮᱴᱮᱨ ᱠᱟᱜ ᱞᱟᱹᱜᱤᱫ, ᱢᱮᱱᱫᱚ ᱱᱤᱭᱟᱹ ᱜᱤᱨᱟᱹ ᱥᱮᱴᱮᱨ ᱠᱟᱜ ᱞᱟᱹᱜᱤᱫ, ᱟᱨ ᱵᱟᱝ ᱚᱸᱰᱮ ᱱᱤᱭᱟᱹ ᱜᱤᱨᱟᱹ ᱟᱛᱟᱝ ᱨᱮᱱᱟᱜ, ᱫᱚᱦᱚᱭ ᱨᱮᱱᱟᱜ ᱪᱮᱫ ᱠᱟᱱ ᱟᱹᱱ ᱟᱹᱨᱤ ᱠᱚ ᱢᱮᱱᱟᱜ ᱟᱠᱟᱫᱟ? ᱟᱫᱚ ᱚᱱᱟ ᱵᱷᱮᱡᱟ ᱞᱟᱹᱜᱤᱫ ᱫᱚ ᱡᱮᱢᱚᱱ ᱢᱟᱹᱞᱤᱠ ᱵᱟᱵᱟ ᱟᱛᱳ ᱦᱚᱲ ᱠᱷᱚᱱ ᱜᱮ ᱡᱟᱦᱟᱸᱭ ᱦᱚᱭᱛᱳ ᱵᱷᱮᱡᱟ ᱠᱮᱫ ᱠᱚᱣᱟᱭ, ᱟᱨ ᱚᱱᱟ ᱨᱮᱱᱟᱜ ᱢᱤᱫᱴᱟᱝ ᱢᱟᱹᱱ ᱜᱚᱱᱚᱝ ᱮᱢ ᱠᱟᱛᱮᱫ, ᱟᱨ ᱚᱱᱠᱟᱭ ᱵᱷᱮᱡᱟ ᱠᱚᱣᱟᱭ᱾ ᱟᱨ ᱚᱱᱟ ᱡᱟᱦᱟᱸ ᱨᱮᱠᱚ ᱤᱫᱤᱭᱟᱠᱚ ᱠᱟᱱᱟ, ᱩᱱᱠᱩ ᱚᱱᱟ ᱧᱟᱢ ᱛᱟᱭᱚᱢ, ᱚᱱᱟ ᱫᱚ ᱯᱟᱹᱦᱤᱞᱟᱜ ᱥᱮᱨᱣᱟ ᱞᱮᱠᱟ ᱛᱮᱫᱚ ᱥᱟᱛᱮ ᱨᱮᱠᱚ ᱛᱚᱞ ᱫᱚᱦᱚ ᱠᱟᱜᱼᱟ ᱚᱱᱟ ᱜᱤᱨᱟᱹ᱾ ᱟᱫᱚ ᱯᱟᱹᱦᱤᱞ ᱫᱚ ᱠᱮᱞᱮᱱᱰᱟᱨ ᱠᱚ ᱚᱱᱠᱟ ᱵᱟᱝ ᱛᱟᱦᱮᱸ ᱠᱟᱱᱟ, ᱛᱚ ᱢᱤᱫ ᱢᱤᱫ ᱫᱤᱱ ᱯᱟᱨᱚᱢᱚᱜᱼᱟ, ᱢᱤᱫᱴᱟᱝ ᱢᱤᱫᱴᱟᱝ ᱜᱟᱹᱴ ᱠᱚ ᱞᱟᱲᱟᱭᱟ, ᱛᱚ ᱮᱱᱨᱮ ᱵᱩᱡᱷᱟᱹᱜᱚᱜᱼᱟ, ᱫᱤᱱᱮᱨ ᱫᱤᱱ ᱜᱟᱹᱴ ᱞᱟᱲᱟ ᱯᱩᱨᱟᱹᱣ ᱞᱮᱱᱠᱷᱟᱱ ᱠᱚ ᱵᱩᱡᱽ ᱮᱫᱟ ᱡᱮ ᱚᱱᱟ ᱫᱤᱱ ᱫᱚ ᱥᱮᱴᱮᱨ ᱟᱠᱟᱱᱟ᱾ ᱱᱚᱣᱟ ᱫᱚ ᱮᱠᱟᱞ ᱯᱟᱹᱦᱤᱞ ᱨᱮᱱᱟᱜ ᱢᱤᱫᱴᱟᱝ ᱥᱮᱨᱣᱟ᱾ ᱵᱟᱯᱞᱟ ᱚᱠᱛᱮ ᱨᱮᱱᱟᱜ ᱜᱤᱨᱟᱹ ᱠᱟᱛᱷᱟᱢ ᱞᱟᱹᱭ ᱠᱮᱫᱟ᱾ ᱦᱳᱭ᱾ ᱟᱫᱚ ᱟᱵᱚᱣᱟᱜ ᱫᱚ ᱟᱹᱰᱤ ᱟᱭᱢᱟ ᱞᱮᱠᱟᱱᱟᱜ ᱵᱟᱯᱞᱟ ᱢᱮᱱᱟᱜ ᱟᱠᱟᱫᱟ᱾ ᱟᱫᱚ ᱡᱚᱛᱚ ᱞᱮᱠᱟᱱᱟᱜ ᱚᱠᱛᱚ ᱨᱮᱜᱮ ᱠᱤ ᱱᱚᱣᱟ ᱜᱤᱨᱟᱹ ᱫᱚ ᱛᱚᱞᱚᱜᱚᱜᱼᱟ? ᱵᱟᱝ, ᱱᱚᱣᱟ ᱫᱚ ᱫᱩᱣᱟᱹᱨ ᱵᱟᱯᱞᱟ, ᱥᱟᱹᱜᱩᱱ ᱵᱟᱯᱞᱟ ᱨᱮᱜᱮ ᱱᱚᱣᱟ ᱠᱚᱫᱚ ᱛᱚᱞᱚᱜᱼᱟ, ᱡᱟᱦᱟᱸ ᱫᱚ ᱧᱮᱞ ᱧᱮᱯᱮᱞ ᱠᱟᱛᱮ, ᱟᱪᱪᱷᱟ, ᱠᱟᱹᱢᱤᱜ ᱠᱟᱱᱟ ᱱᱚᱣᱟ ᱠᱚ ᱠᱷᱮᱛᱨᱚ ᱨᱮᱜᱮ᱾ ᱮᱴᱟᱜ ᱮᱴᱟᱜ ᱵᱟᱯᱞᱟ ᱢᱮᱱᱟᱜᱼᱟ, ᱚᱸᱰᱮ ᱡᱩᱫᱤ ᱟᱛᱳ ᱦᱚᱲ ᱚᱱᱟ ᱠᱚ ᱥᱚᱭ ᱵᱚᱞᱟᱣ ᱞᱟᱹᱜᱤᱫ ᱟᱨᱚ ᱛᱟᱭᱚᱢ ᱛᱮᱠᱚ ᱫᱤᱱᱟ, ᱚᱱᱟ ᱠᱚᱦᱚᱸ ᱠᱚ ᱫᱟᱲᱮᱭᱟᱜ ᱜᱮᱭᱟ᱾ ᱢᱮᱱᱠᱷᱟᱱ ᱚᱱᱟ ᱫᱩᱣᱟᱹᱨ ᱵᱟᱯᱞᱟ ᱨᱮᱜᱮ ᱱᱚᱣᱟ ᱫᱚ ᱟᱥᱚᱠᱟᱭ ᱛᱮᱵᱚᱱ ᱧᱮᱞᱟ᱾ ᱪᱮᱫᱟᱜ ᱮᱢᱱᱤ ᱡᱟᱦᱟᱸ ᱡᱮᱢᱚᱱ ᱧᱤᱨ ᱵᱚᱞᱚᱜ ᱢᱮᱱᱟᱜᱼᱟ, ᱚᱱᱟ ᱯᱟᱸᱡᱟ ᱴᱷᱮᱥᱟᱣ ᱢᱮᱱᱟᱜᱼᱟ, ᱠᱚᱸᱰᱮᱞ ᱧᱟᱯᱟᱢ ᱢᱮᱱᱟᱜᱼᱟ, ᱱᱟᱱᱟ ᱦᱩᱱᱟᱹᱨ ᱵᱟᱯᱞᱟ᱾ ᱢᱮᱱᱠᱷᱟᱱ ᱚᱸᱰᱮ ᱫᱚ ᱱᱚᱣᱟ ᱠᱚ ᱜᱤᱨᱟᱹ ᱛᱚᱞ ᱨᱮᱱᱟᱜ ᱚᱠᱛᱚ ᱜᱮᱛᱚ ᱱᱟᱜ ᱠᱷᱟᱱ ᱢᱟᱹᱭ ᱵᱟᱹᱵᱩ ᱛᱟᱠᱚ ᱵᱟᱠᱚ ᱮᱢ ᱟᱠᱟᱜᱼᱟ᱾ ᱛᱚ ᱩᱱ ᱫᱚ ᱚᱠᱚᱭ ᱫᱚ ᱱᱮᱣᱛᱟᱭᱮᱭᱟ? ᱦᱮᱸ, ᱚᱱᱟ ᱞᱟᱦᱟ ᱨᱮᱜᱮ ᱢᱟ ᱵᱟᱹᱦᱩ ᱡᱟᱶᱟᱭ ᱫᱚᱠᱤᱱ ᱥᱮᱴᱮᱨᱮᱱ ᱫᱚ᱾ ᱟᱪᱪᱷᱟ, ᱟᱪᱪᱷᱟ᱾ ᱵᱟᱯᱞᱟ ᱠᱟᱛᱷᱟᱢ ᱞᱟᱹᱭ ᱠᱮᱫᱟ᱾ ᱵᱟᱯᱞᱟ ᱵᱟᱫ ᱠᱟᱛᱮ ᱦᱚᱸ ᱟᱨ ᱢᱤᱫᱴᱮᱱ ᱜᱤᱨᱟᱹ ᱨᱮᱱᱟᱜ ᱵᱮᱣᱦᱟᱨ ᱟᱵᱚᱣᱟᱜ ᱥᱚᱢᱟᱡᱽ ᱨᱮ ᱛᱟᱦᱮᱸ ᱞᱮᱱᱟ ᱟᱨ ᱱᱤᱛ ᱦᱚᱸ ᱢᱮᱱᱟᱜ ᱟᱠᱟᱫ ᱜᱮᱭᱟ᱾ ᱚᱱᱟ ᱫᱚ ᱦᱩᱭᱩᱜ ᱠᱟᱱᱟ ᱵᱷᱟᱸᱰᱟᱱ ᱜᱤᱨᱟᱹ᱾ ᱦᱳᱭ᱾ ᱟᱫᱚ ᱱᱤᱭᱟᱹ ᱵᱷᱟᱸᱰᱟᱱ ᱜᱤᱨᱟᱹ ᱵᱟᱵᱚᱫ ᱛᱮ ᱱᱟᱥᱮᱱᱟᱜ ᱞᱟᱹᱭ ᱛᱟᱞᱟᱝ ᱢᱮ᱾ ᱦᱮᱸ, ᱵᱷᱟᱸᱰᱟᱱ ᱜᱤᱨᱟᱹ ᱫᱚ ᱟᱵᱚ ᱱᱚᱜᱼᱚᱭ ᱜᱚᱡ ᱜᱩᱨ ᱞᱮᱱᱠᱷᱟᱱ ᱛᱮᱞ ᱱᱟᱦᱟᱱ ᱥᱮ ᱵᱷᱟᱸᱰᱟᱱᱚᱜᱼᱟ ᱵᱚᱱ, ᱛᱚ ᱚᱱᱟ ᱵᱷᱟᱸᱰᱟᱱ ᱨᱮ ᱱᱟᱜ ᱠᱷᱟᱱ ᱜᱤᱨᱟᱹ ᱟᱠᱚ ᱵᱷᱮᱡᱟᱭ ᱛᱟᱵᱚᱱᱟ᱾ ᱛᱟᱦᱞᱮ ᱚᱱᱟ ᱜᱤᱨᱟᱹ ᱛᱚ ᱫᱤᱱ ᱠᱷᱚᱱ ᱡᱚᱠᱷᱚᱱ ᱠᱚ ᱱᱮᱰᱟᱭᱟ, ᱢᱟᱹᱞᱤᱠ ᱵᱟᱵᱟ ᱡᱟᱦᱟᱸ ᱚᱲᱟᱜ ᱨᱮᱱ ᱡᱟᱦᱟᱸᱭ ᱠᱚ ᱵᱷᱟᱸᱰᱟᱱᱮᱭᱟ, ᱚᱸᱰᱮ ᱢᱟᱹᱞᱤᱠ ᱵᱟᱵᱟ ᱟᱛᱳ ᱢᱚᱬᱮ ᱦᱚᱲᱮ ᱦᱚᱦᱚ ᱟᱠᱚᱣᱟᱭ, 16 ᱟᱱᱟᱭ ᱦᱚᱦᱚ ᱟᱠᱚᱣᱟᱭ᱾ ᱦᱚᱦᱚ ᱠᱟᱛᱮ ᱚᱱᱟ ᱡᱮ ᱱᱚᱝᱠᱟ ᱵᱷᱟᱸᱰᱟᱱ ᱧᱩᱛᱩᱢ ᱛᱮ ᱫᱤᱱ ᱤᱧ ᱥᱟᱵ ᱮᱫᱟ, ᱛᱟᱦᱞᱮ ᱫᱮ ᱚᱱᱟ ᱵᱷᱟᱸᱰᱟᱱ ᱜᱤᱨᱟᱹ ᱛᱚᱞᱟᱹᱧ ᱯᱮ᱾ ᱟᱫᱚ ᱟᱛᱳ ᱢᱟᱹᱡᱷᱤ ᱦᱟᱲᱟᱢ ᱚᱱᱟ 16 ᱟᱱᱟ ᱥᱚᱸᱜᱮ ᱠᱟᱛᱮ ᱚᱱᱟ ᱜᱤᱨᱟᱹ ᱠᱚ ᱛᱚᱞᱟ᱾ ᱚᱱᱠᱟᱜᱮ ᱚᱱᱟ ᱯᱟᱹᱲᱤ ᱥᱩᱛᱟᱹᱢ ᱨᱮᱱᱟᱜ ᱡᱟᱦᱟᱸ ᱫᱚ ᱠᱩᱭᱟᱹ ᱛᱮᱠᱚ ᱜᱟᱵᱟᱣᱟ᱾ ᱮᱱᱠᱷᱟᱱ ᱱᱚᱣᱟ ᱨᱮᱱᱟᱜ ᱵᱷᱮᱱᱮᱜᱟᱨ ᱫᱚ ᱱᱤᱭᱟᱹ ᱠᱟᱱᱟ ᱡᱮ ᱱᱚᱣᱟ ᱫᱚ ᱠᱩᱭᱟᱹ ᱛᱮᱠᱚ ᱠᱩᱭᱟᱹ ᱛᱮᱠᱚ ᱜᱟᱵᱟᱣᱟ, ᱡᱮᱦᱮᱛᱩ ᱠᱩᱭᱟᱹ ᱦᱮᱸᱫᱮ ᱨᱚᱝ ᱫᱚ ᱱᱚᱣᱟ ᱫᱚ ᱫᱩᱠ ᱨᱮᱱᱟᱜ ᱢᱤᱫᱴᱟᱝ ᱵᱮᱣᱨᱟ, ᱚᱱᱟ ᱨᱚᱝ ᱛᱟᱞᱟᱛᱮ ᱥᱮᱱᱚᱜᱼᱟ᱾ ᱟᱨ ᱡᱟᱦᱟᱸ ᱵᱟᱯᱞᱟ ᱨᱮᱵᱚᱱ ᱧᱮᱞᱮᱜᱼᱟ ᱟᱫᱣᱟ ᱪᱟᱣᱞᱮ, ᱛᱚ ᱱᱚᱰᱮ ᱫᱚ ᱛᱮᱠᱮ ᱪᱟᱣᱞᱮ ᱠᱚ ᱮᱢᱟ᱾ ᱟᱪᱪᱷᱟ᱾ ᱛᱮᱠᱮ ᱪᱟᱣᱞᱮ ᱱᱚᱰᱮ ᱫᱚ ᱚᱱᱠᱟ᱾ ᱟᱨ ᱤᱱᱟᱹ ᱠᱚ ᱠᱩᱭᱟᱹᱣ ᱟᱛᱮ, ᱚᱱᱟ ᱥᱟᱥᱟᱝ ᱴᱟᱥᱟᱝ ᱫᱚ ᱵᱟᱝᱟ, ᱚᱱᱟ ᱠᱩᱭᱟᱹᱣ ᱟᱛᱮ ᱟᱨ ᱫᱷᱩᱵᱤ ᱜᱷᱟᱥ ᱤᱱᱟᱹ ᱠᱚ ᱛᱟᱦᱮᱱᱟ, ᱥᱟᱨᱡᱚᱢ ᱥᱟᱠᱟᱢ ᱨᱮ ᱨᱮᱫ ᱠᱟᱛᱮ ᱚᱱᱟ ᱫᱚᱠᱚ ᱵᱷᱮᱡᱟᱭᱟ᱾ ᱟᱨ ᱚᱱᱟ ᱫᱚ ᱧᱮᱞ ᱠᱟᱛᱮ ᱜᱮ, ᱥᱟᱛᱮ ᱠᱚᱨᱮ ᱫᱚ ᱵᱟᱠᱚ ᱨᱮᱵᱮᱫᱟ, ᱧᱮᱞ ᱠᱟᱛᱮ ᱜᱮ ᱚᱱᱟ ᱫᱚ ᱯᱩᱠᱷᱨᱤ ᱫᱟᱜ ᱨᱮᱠᱚ ᱪᱟᱰᱚ ᱠᱟᱜᱼᱟ᱾ ᱱᱤᱭᱟᱹ ᱜᱤᱨᱟᱹ ᱫᱚ ᱥᱟᱛᱮ ᱨᱮᱫᱚ ᱵᱟᱠᱚ ᱫᱚᱦᱚᱭᱟ, ᱱᱤᱭᱟᱹ ᱫᱚ ᱯᱩᱠᱷᱨᱤ ᱫᱟᱜ ᱨᱮᱠᱚ ᱟᱹᱛᱩ ᱠᱟᱜᱼᱟ᱾ ᱤᱱᱟᱹ ᱵᱮᱜᱚᱨ ᱦᱚᱸ ᱡᱟᱦᱟᱸᱭ ᱱᱚᱣᱟ ᱜᱤᱨᱟᱹᱭ ᱟᱹᱜᱩᱭᱮᱫ ᱫᱚ, ᱱᱚᱣᱟ ᱢᱟ ᱧᱮᱞ ᱛᱮᱜᱮ ᱴᱷᱤᱠᱟᱹᱜ ᱠᱟᱱᱟ, ᱱᱚᱣᱟ ᱫᱚ ᱮᱱᱛᱮᱫ ᱫᱩᱠ ᱨᱮᱱᱟᱜ ᱵᱮᱣᱨᱟ ᱠᱟᱱᱟ᱾ ᱡᱟᱦᱟᱸ ᱢᱤᱫᱴᱟᱝ ᱢᱮᱱᱟᱜᱼᱟ ᱡᱮ ᱟᱵᱚ ᱵᱷᱟᱸᱰᱟᱱ ᱠᱟᱹᱢᱤ ᱠᱚ ᱟᱹᱣᱨᱤ ᱦᱩᱭ ᱥᱟᱹᱛ ᱫᱷᱟᱹᱵᱤᱡ ᱫᱚ ᱞᱚᱴᱟ ᱫᱟᱜ ᱥᱮ ᱜᱚᱸᱰ ᱡᱚᱦᱟᱨ ᱫᱚ ᱵᱟᱝ ᱛᱟᱦᱮᱱ ᱛᱟᱵᱚᱱᱟ᱾ ᱵᱷᱟᱸᱰᱟᱱ ᱨᱮᱱᱟᱜ ᱠᱟᱹᱢᱤ ᱠᱚ ᱥᱟᱹᱛ ᱞᱮᱱᱠᱷᱟᱱ ᱛᱚᱵᱮ ᱮᱱᱟ ᱟᱵᱚ ᱫᱚ ᱞᱚᱴᱟ ᱫᱟᱜ ᱫᱚᱠᱚ ᱮᱢᱟ ᱠᱚᱣᱟ, ᱢᱮᱱᱠᱷᱟᱱ ᱜᱚᱸᱰ ᱡᱚᱦᱟᱨ ᱫᱚ ᱵᱟᱠᱚ ᱜᱚᱸᱰ ᱟᱠᱚᱣᱟ᱾ ᱮᱱᱠᱷᱟᱱ ᱡᱟᱦᱟᱸᱭ ᱱᱤᱭᱟᱹ ᱜᱤᱨᱟᱹ ᱟᱛᱮ ᱪᱟᱞᱟᱣ ᱟᱠᱟᱱᱟ, ᱩᱱᱤ ᱡᱩᱫᱤ ᱵᱟᱭ ᱡᱚᱦᱟᱨ ᱮᱫᱟ ᱟᱨ ᱵᱟᱠᱷᱟᱱ ᱡᱚᱦᱟᱨ ᱵᱟᱭ ᱟᱛᱟᱝ ᱞᱮᱫᱟ, ᱮᱱᱠᱷᱟᱱ ᱱᱚᱣᱟ ᱫᱚ ᱴᱷᱤᱠᱟᱹᱜᱼᱟ, ᱯᱟᱞᱮ ᱱᱩᱭ ᱫᱚ ᱡᱟᱦᱟᱱᱟᱜ ᱫᱩᱠ ᱵᱮᱣᱨᱟ ᱛᱮᱜᱮ ᱦᱮᱡ ᱟᱠᱟᱱᱟ᱾ ᱤᱱᱟᱹ ᱜᱮᱛᱚ? ᱮᱱᱠᱷᱟᱱ ᱱᱚᱣᱟ ᱦᱚᱸ ᱟᱵᱚᱣᱟᱜ ᱠᱷᱚᱵᱚᱨ ᱮᱯᱮᱢ ᱪᱟᱯᱟᱞ ᱨᱮᱱᱟᱜ ᱟᱹᱰᱤ ᱢᱟᱨᱟᱝ ᱢᱤᱫᱴᱮᱱ ᱥᱤᱥᱴᱮᱢ ᱠᱟᱱᱟ, ᱡᱟᱦᱟᱸ ᱫᱟᱨᱟᱭ ᱛᱮᱫᱚ ᱢᱟᱲᱟᱝ ᱠᱷᱚᱱᱟᱜ ᱜᱮ ᱵᱩᱡᱽ ᱧᱟᱢᱚᱜ ᱠᱟᱱᱟ, ᱛᱮᱵᱟᱜ ᱧᱟᱢᱚᱜ ᱠᱟᱱᱟ ᱡᱮ ᱱᱩᱭ ᱫᱚ ᱫᱩᱠ ᱵᱮᱣᱨᱟ ᱛᱮ ᱥᱮᱴᱮᱨ ᱟᱠᱟᱱᱟ᱾ ᱤᱱᱟᱹ ᱜᱮᱛᱚ? ᱱᱤᱭᱟᱹ ᱵᱮᱜᱚᱨ ᱟᱵᱚ ᱥᱚᱢᱟᱡᱽ ᱨᱮᱱᱟᱜ, ᱟᱵᱚ ᱫᱷᱚᱨᱚᱢ ᱨᱮᱱᱟᱜ ᱟᱨ ᱪᱮᱫ ᱪᱮᱫ ᱥᱟᱯᱲᱟᱣ ᱠᱚᱨᱮ, ᱪᱮᱫ ᱪᱮᱫ ᱠᱟᱹᱢᱤ ᱠᱚᱨᱮ ᱵᱮᱣᱦᱟᱨ ᱨᱮᱱᱟᱜ ᱵᱮᱣᱦᱟᱨ ᱢᱮᱱᱟᱜ ᱟᱠᱟᱫᱟ, ᱜᱤᱨᱟᱹ ᱨᱮᱱᱟᱜ ᱵᱮᱣᱦᱟᱨ ᱢᱮᱱᱟᱜ ᱟᱠᱟᱫᱟ? ᱟᱨ ᱟᱵᱚᱣᱟᱜ ᱥᱟᱶᱛᱟ ᱨᱮᱱᱟᱜ ᱛᱚ ᱱᱟᱱᱟ ᱦᱩᱱᱟᱹᱨ ᱠᱟᱹᱢᱤ ᱢᱮᱱᱟᱜ ᱟᱠᱟᱫᱟ᱾ ᱵᱚᱸᱜᱟ ᱵᱩᱨᱩ ᱠᱚ ᱡᱮᱢᱚᱱ ᱢᱮᱱᱟᱜᱼᱟ, ᱚᱱᱟ ᱠᱚᱨᱮ ᱫᱚ ᱵᱟᱦᱟ ᱥᱚᱦᱨᱟᱭ ᱨᱮᱫᱚ ᱦᱚᱯᱚᱱ ᱮᱨᱟ ᱡᱟᱶᱟᱭ ᱜᱚᱢᱠᱮ ᱱᱩᱠᱩ ᱫᱚ ᱜᱤᱨᱟᱹ ᱫᱚ ᱵᱟᱝᱟ, ᱥᱮᱱ ᱠᱟᱛᱮ ᱱᱩᱠᱩ ᱫᱚ ᱱᱮᱣᱛᱟ ᱟᱹᱜᱩ ᱦᱩᱭᱩᱜ ᱠᱟᱱᱟ᱾ ᱚᱸᱰᱮ ᱫᱚ ᱜᱤᱨᱟᱹ ᱛᱚᱞ ᱨᱮᱱᱟᱜ ᱠᱚᱫᱚ ᱡᱟᱦᱟᱱᱟᱜ ᱫᱚ ᱵᱟᱹᱱᱩᱜᱼᱟ᱾ ᱥᱚᱨᱦᱟᱭ ᱥᱮ ᱱᱚᱣᱟ ᱵᱟᱦᱟ ᱢᱟᱜ ᱢᱚᱬᱮ ᱜᱤᱨᱟᱹ ᱛᱚᱞ ᱞᱮᱠᱟᱱᱟᱜ ᱫᱚ ᱵᱟᱝᱟ᱾ ᱛᱚᱵᱮ ᱫᱤᱱ ᱠᱷᱚᱱ ᱫᱚᱠᱚ ᱜᱚᱴᱟᱭ ᱛᱟᱵᱚᱱᱟ ᱫᱩᱲᱩᱵ ᱠᱟᱛᱮ, ᱟᱨ ᱚᱱᱟ ᱫᱚ ᱠᱷᱚᱵᱚᱨ ᱛᱟᱞᱟ ᱛᱮᱠᱚ ᱥᱮᱱ ᱠᱟᱛᱮ ᱠᱚ ᱱᱮᱣᱛᱟ ᱟᱹᱜᱩ ᱠᱚᱣᱟ᱾ ᱛᱚ ᱚᱸᱰᱮ ᱫᱚ ᱱᱚᱜᱼᱚ ᱱᱚᱝᱠᱟ ᱵᱷᱟᱵᱽᱛᱮ ᱡᱳᱜᱟᱡᱳᱜᱽ ᱫᱚ ᱟᱵᱚ ᱡᱟᱦᱟᱸ ᱯᱟᱹᱦᱤᱞᱟᱜ ᱦᱤᱥᱟᱹᱵ ᱛᱮᱫᱚ ᱡᱮᱢᱚᱱ ᱯᱟᱹᱦᱤᱞ ᱠᱚ ᱞᱟᱹᱲᱦᱟᱹᱭ ᱠᱚ ᱦᱩᱭ ᱞᱮᱱᱟ, ᱡᱟᱹᱛᱤᱭᱟᱹᱨᱤ ᱞᱟᱹᱲᱦᱟᱹᱭ, ᱫᱤᱥᱚᱢ ᱫᱚᱜ ᱨᱮᱱᱟᱜ, ᱯᱚᱨᱟᱫᱷᱤᱱ ᱫᱤᱥᱚᱢ ᱥᱟᱫᱷᱤᱱ ᱯᱷᱩᱨᱜᱟᱹᱞ ᱞᱟᱹᱲᱦᱟᱹᱭ ᱠᱚᱨᱮ ᱫᱚ ᱵᱚᱱ ᱧᱮᱞ ᱟᱠᱟᱫᱼᱟ, ᱯᱟᱨᱜᱟᱱᱟ ᱠᱚ ᱫᱤᱥᱚᱢ ᱫᱤᱥᱚᱢ ᱥᱟᱨᱡᱚᱢ ᱜᱤᱨᱟᱹ ᱠᱚ ᱵᱤᱞᱦᱟᱹᱣ ᱞᱮᱫᱟ, ᱫᱤᱥᱚᱢ ᱦᱚᱲ ᱠᱚ ᱡᱟᱣᱨᱟ ᱞᱮᱫ ᱠᱚᱣᱟ, ᱫᱚᱨᱵᱟᱨ ᱞᱮᱫᱟ ᱠᱚ, ᱞᱟᱹᱲᱦᱟᱹᱭ ᱨᱮᱠᱚ ᱥᱟᱢᱤᱞ ᱨᱮᱱᱟᱜ, ᱚᱱᱟ ᱫᱚ ᱱᱚᱣᱟ ᱥᱟᱨᱡᱚᱢ ᱜᱤᱨᱟᱹ ᱠᱚ ᱛᱟᱞᱟ ᱛᱮᱜᱮ ᱚᱱᱟ ᱠᱚᱫᱚ ᱥᱚᱢᱵᱷᱚᱵ ᱞᱮᱱᱟ, ᱚᱱᱟ ᱫᱚ ᱯᱟᱹᱦᱤᱞᱟᱜ ᱦᱚᱨᱟ ᱞᱮᱠᱟᱛᱮ᱾ ᱥᱚᱢᱟᱡᱽ ᱨᱮᱱᱟᱜ ᱡᱟᱦᱟᱱᱟᱜ ᱢᱩᱦᱤᱢ ᱚᱠᱛᱮ ᱱᱚᱝᱠᱟᱱᱟᱜ ᱜᱤᱨᱟᱹ ᱫᱚ ᱟᱲᱟᱜ ᱟᱠᱟᱫᱟ ᱠᱚ᱾ ᱥᱟᱨᱡᱚᱢ ᱜᱤᱨᱟᱹᱢ ᱞᱟᱹᱭ ᱠᱮᱫᱟ᱾ ᱥᱟᱨᱡᱚᱢ ᱜᱤᱨᱟᱹ ᱵᱟᱫ ᱠᱟᱛᱮ ᱟᱨ ᱢᱤᱫᱴᱮᱱ ᱜᱤᱨᱟᱹ ᱟᱸᱡᱚᱢᱚᱜᱼᱟ, ᱥᱮᱸᱫᱽᱨᱟ ᱜᱤᱨᱟᱹ᱾ ᱥᱮᱸᱫᱽᱨᱟ ᱫᱚ ᱟᱵᱚᱣᱟᱜ ᱟᱹᱰᱤ ᱢᱟᱨᱟᱝ ᱞᱟᱠᱪᱟᱨ ᱨᱮᱱᱟᱜ ᱢᱤᱫᱴᱮᱱ ᱦᱤᱸᱥ ᱠᱟᱱᱟ᱾ ᱱᱤᱭᱟᱹ ᱥᱮᱸᱫᱽᱨᱟ ᱜᱤᱨᱟᱹ ᱵᱟᱵᱚᱫ ᱛᱮ ᱱᱟᱥᱮᱱᱟᱜ ᱞᱟᱹᱭ ᱛᱟᱵᱚᱱ ᱢᱮ᱾ ᱱᱤᱭᱟᱹ ᱥᱮᱸᱫᱽᱨᱟ ᱨᱮᱱᱟᱜ ᱠᱷᱚᱵᱚᱨ ᱠᱚ, ᱵᱮᱣᱨᱟ ᱠᱚ ᱪᱮᱫ ᱞᱮᱠᱟ ᱠᱟᱛᱮ ᱫᱮᱥ ᱫᱤᱥᱚᱢ ᱨᱮᱱ ᱦᱚᱲ ᱠᱚ ᱵᱟᱲᱟᱭ ᱧᱟᱢ ᱫᱟᱲᱮᱭᱟᱜᱼᱟ? ᱟᱫᱚ ᱯᱟᱹᱦᱤᱞ ᱯᱟᱹᱦᱤᱞ ᱫᱚ ᱱᱚᱜᱼᱚᱭ ᱡᱮ ᱮᱢᱟᱱ ᱵᱩᱨᱩ ᱠᱚᱨᱮ ᱠᱚ ᱥᱮᱸᱫᱽᱨᱟᱭᱟ, ᱚᱱᱟ ᱥᱮᱸᱫᱽᱨᱟ ᱨᱮᱱᱟᱜ ᱠᱟᱛᱷᱟ ᱠᱚ ᱯᱟᱥᱱᱟᱣ ᱞᱟᱹᱜᱤᱫ ᱛᱮ ᱥᱟᱨᱡᱚᱢ ᱰᱷᱟᱹᱣᱨᱟᱹᱜ ᱠᱚ ᱟᱥᱮᱱ ᱛᱟᱦᱮᱸᱫ᱾ ᱛᱚ ᱚᱱᱟ ᱥᱟᱨᱡᱚᱢ ᱰᱷᱟᱹᱣᱨᱟᱹᱜ ᱟᱥᱮᱱ ᱨᱮ ᱮᱢᱟᱱ ᱟᱛᱳ ᱠᱚ ᱥᱮᱱᱚᱜᱼᱟ, ᱥᱮ ᱯᱟᱛᱟ ᱴᱟᱺᱰᱤ, ᱥᱮ ᱦᱟᱴ ᱠᱚ, ᱪᱮᱫ ᱞᱮᱠᱟ ᱠᱚᱨᱮ, ᱟᱨ ᱚᱱᱟ ᱠᱚ ᱞᱟᱹᱭᱟ, ᱦᱚᱲ ᱦᱚᱸᱠᱚ ᱠᱩᱞᱤ ᱠᱚᱣᱟ, "ᱪᱮᱫ ᱨᱮᱱᱟᱜ ᱰᱷᱟᱹᱣᱨᱟᱹᱜ ᱦᱳ?" ᱟᱨ ᱢᱮᱱᱫᱟ, "ᱱᱚᱣᱟ ᱩᱢᱩᱠ ᱵᱤᱨ, ᱩᱢᱩᱠ ᱛᱟᱹᱨᱤᱠᱷ ᱨᱮ ᱥᱮᱸᱫᱽᱨᱟ ᱦᱩᱭᱩᱜᱼᱟ, ᱢᱟ ᱛᱟᱦᱞᱮ ᱫᱤᱥᱩᱣᱟᱹ ᱠᱚ ᱥᱮᱱᱚᱜ ᱛᱟᱵᱚᱱ ᱯᱮ", ᱱᱚᱜᱼᱚ ᱱᱚᱝᱠᱟ ᱢᱤᱫᱴᱟᱝ ᱪᱚᱞ ᱛᱟᱦᱮᱸ ᱠᱟᱱᱟ, ᱵᱚᱱ ᱧᱮᱞ ᱟᱠᱟᱫᱼᱟ᱾ ᱢᱟᱱᱚᱛᱟᱱ ᱥᱩᱠᱪᱟᱸᱫᱽ ᱥᱚᱨᱮᱱ ᱜᱚᱢᱠᱮ, ᱟᱵᱚ ᱦᱚᱲ ᱦᱚᱯᱚᱱᱟᱜ ᱥᱚᱢᱟᱡᱽ ᱨᱮ ᱡᱟᱦᱟᱸ ᱵᱮᱣᱨᱟ ᱮᱯᱮᱢ ᱪᱟᱯᱟᱞ ᱨᱮᱱᱟᱜ ᱡᱟᱦᱟᱸ ᱯᱟᱱᱛᱷᱟ ᱠᱚ ᱪᱚᱞ ᱦᱤᱡᱩᱜ ᱠᱟᱱ ᱮᱱᱟᱝ ᱟᱨ ᱱᱤᱛᱚᱜ, ᱱᱤᱭᱟᱹ ᱯᱟᱱᱛᱷᱟ ᱠᱚᱨᱮᱱᱟᱜ ᱜᱤᱨᱟᱹ ᱦᱚᱸ ᱟᱹᱰᱤ ᱢᱟᱨᱟᱝ ᱦᱤᱸᱥ ᱠᱟᱱᱟ᱾ ᱱᱤᱭᱟᱹ ᱵᱟᱵᱚᱫ ᱛᱮ ᱛᱤᱦᱤᱧ ᱱᱤᱭᱟᱹ ᱦᱟᱹᱴᱤᱧ ᱨᱮᱢ ᱜᱟᱞᱢᱟᱨᱟᱣ ᱠᱮᱫ ᱛᱟᱵᱚᱱᱟ, ᱱᱤᱭᱟᱹ ᱠᱷᱟᱹᱛᱤᱨ ᱥᱟᱱᱛᱟᱲ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱱᱤᱭᱟᱹ ᱵᱟᱵᱚᱫ ᱛᱮ ᱟᱨᱦᱚᱸ ᱜᱟᱞᱢᱟᱨᱟᱣ ᱞᱟᱹᱜᱤᱫ ᱫᱚᱥᱟᱨ ᱦᱟᱹᱴᱤᱧ ᱨᱮ ᱟᱢ ᱥᱟᱞᱟᱜ ᱧᱟᱯᱟᱢ ᱦᱩᱭᱩᱜᱼᱟ᱾ ᱢᱟ ᱛᱤᱦᱤᱧ ᱫᱚ ᱱᱤᱱᱟᱹᱜ ᱜᱮ, ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱦᱚᱲ ᱦᱚᱯᱚᱱᱟᱜ ᱥᱚᱢᱟᱡᱽ ᱨᱮ ᱠᱷᱚᱵᱚᱨ ᱮᱯᱮᱢ ᱪᱟᱯᱟᱞ ᱥᱮ ᱡᱳᱜᱟᱡᱳᱜᱽ ᱯᱟᱱᱛᱷᱟ, ᱱᱚᱣᱟ ᱥᱟᱛᱟᱢ ᱵᱟᱵᱚᱫ ᱛᱮ ᱥᱩᱠᱪᱟᱸᱫᱽ ᱥᱚᱨᱮᱱ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱥᱩᱛᱞᱟᱞ ᱥᱚᱨᱮᱱ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ᱾ ᱱᱤᱛ ᱫᱚ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱮ ᱥᱮᱨᱮᱧᱟ ᱠᱟᱨᱛᱤᱠ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾